ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, ᱫᱤᱥᱚᱢ ᱨᱮ ᱞᱩᱴᱯᱟᱴ, ᱮᱲᱮ ᱠᱚ ᱨᱮᱱᱟᱜ ᱨᱟᱡᱽᱯᱟᱴ ᱰᱷᱮᱨ ᱤᱫᱤᱜ ᱠᱟᱱᱟ᱾ ᱦᱟᱱᱮ ᱛᱤᱥ ᱡᱩᱜᱽ ᱠᱷᱚᱱ ᱪᱚᱝ ᱥᱟᱱᱛᱟᱞ ᱠᱚ ᱟᱯᱱᱟᱨ ᱡᱟᱜᱟ ᱡᱩᱢᱤ ᱠᱷᱚᱱ ᱞᱟᱜᱟ ᱦᱚᱪᱚᱜ ᱠᱟᱱ, ᱞᱩᱴᱯᱟᱴ ᱟᱨ ᱮᱲᱮ ᱦᱚᱪᱚᱜ ᱠᱟᱱ ᱛᱟᱦᱮᱸ ᱠᱷᱟᱹᱛᱤᱨ ᱦᱩᱞ ᱥᱤᱨᱡᱟᱹᱣ ᱞᱮᱱᱟ᱾ ᱜᱩᱞᱟᱹᱢ ᱞᱮᱠᱟ ᱡᱤᱣᱮᱫᱚᱜ ᱵᱟᱝ ᱠᱚ ᱠᱩᱥᱤᱭᱟᱜ ᱠᱟᱱ ᱛᱟᱦᱮᱸ, ᱥᱟᱫᱷᱤᱱ ᱟᱨ ᱱᱤᱨᱟᱹᱯᱤᱱ ᱛᱟᱦᱮᱱ ᱜᱮ ᱥᱟᱱᱛᱟᱞ ᱠᱩᱥᱤᱭᱟᱜᱼᱟᱭ᱾ ᱢᱮᱱᱠᱷᱟᱱ ᱛᱮᱦᱮᱧ ᱦᱟᱹᱵᱤᱡ ᱛᱮᱦᱚᱸ ᱡᱟᱜᱟ ᱡᱩᱢᱤ ᱠᱷᱚᱱ ᱞᱟᱜᱟ ᱦᱚᱪᱚ, ᱞᱩᱴᱯᱟᱴ ᱟᱨ ᱮᱲᱮ ᱦᱚᱪᱚᱜ ᱠᱟᱱ ᱨᱮᱱᱟᱜ ᱪᱤᱛᱟᱹᱨ ᱪᱟᱞᱟᱣ ᱤᱫᱤᱜ ᱠᱟᱱ ᱜᱮᱭᱟ᱾ ᱪᱟᱦᱮ ᱫᱚ ᱥᱚᱨᱠᱟᱨ, ᱟᱹᱢᱟᱹᱞᱤ ᱟᱨ ᱥᱮ ᱠᱤᱥᱟᱹᱬ ᱟᱠᱟᱱ ᱯᱚᱨᱡᱟᱛ, ᱡᱚᱛᱚ ᱦᱚᱲ ᱜᱮ ᱪᱷᱩᱴᱟᱹᱣ ᱟᱠᱟᱱ ᱢᱮᱱᱟᱜ ᱠᱚᱣᱟ ᱥᱟᱱᱛᱟᱞ ᱦᱚᱯᱚᱱ ᱟᱞᱚ ᱦᱟᱨᱟ ᱵᱩᱨᱩ ᱞᱟᱹᱜᱤᱫ᱾ ᱥᱮᱫᱟᱭ ᱦᱟᱯᱲᱟᱢ ᱠᱚ ᱞᱟᱹᱭᱮᱫ ᱛᱟᱦᱮᱱ, ᱠᱤᱥᱟᱹᱬ ᱞᱮᱱᱠᱷᱟᱱ ᱠᱩᱢᱵᱽᱲᱩ ᱰᱟᱹᱠᱩ ᱵᱚᱛᱚᱨ, ᱨᱮᱸᱜᱮᱡ ᱞᱮᱱᱠᱷᱟᱱ ᱯᱮᱲᱟ ᱵᱚᱛᱚᱨ᱾ ᱱᱮᱛᱟᱨ ᱠᱟᱛᱮ ᱵᱮᱸᱜᱮᱫ ᱢᱮᱫ ᱨᱮ ᱨᱮᱸᱜᱮᱡ ᱦᱚᱲ ᱜᱮ ᱠᱤᱥᱟᱹᱬ ᱴᱷᱮᱱ ᱠᱚ ᱠᱩᱢᱵᱽᱲᱩ ᱦᱚᱪᱚᱜ ᱠᱟᱱᱟ ᱟᱹᱰᱤ ᱞᱮᱠᱟᱱᱟᱜ ᱚᱰᱟᱣ ᱡᱷᱟᱹᱞᱤ ᱠᱚᱛᱮ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱨᱤᱯᱟᱫᱟ ᱨᱮᱱᱟᱜ ᱫᱟᱢᱫᱟᱨᱯᱩᱨ ᱟᱛᱳ ᱨᱮ 60 ᱜᱷᱟᱨᱚᱸᱡᱽ ᱢᱮᱱᱟᱜ ᱠᱚᱣᱟ᱾ ᱛᱟᱦᱮᱸ ᱦᱮᱡ ᱟᱠᱟᱱ ᱡᱟᱭᱜᱟ ᱠᱷᱚᱱ ᱥᱟᱱᱛᱟᱞ ᱠᱚ ᱞᱟᱜᱟ ᱦᱚᱪᱚᱜ ᱠᱟᱱᱟ ᱪᱷᱟᱹᱛᱤᱠ ᱴᱷᱮᱱ᱾ ᱚᱱᱮ ᱚᱠᱟ ᱡᱟᱭᱜᱟ ᱠᱚ ᱨᱮᱡ ᱦᱚᱪᱚᱜ ᱠᱟᱱ, ᱚᱱᱟ ᱡᱟᱭᱜᱟ ᱪᱮᱫ ᱞᱮᱠᱟᱱᱟᱜ ᱠᱟᱱᱟ ᱟᱨ ᱪᱮᱫ ᱞᱮᱠᱟᱛᱮ ᱠᱚ ᱨᱮᱡ ᱦᱚᱪᱚᱜ ᱠᱟᱱᱟ, ᱟᱛᱳ ᱦᱚᱲ ᱜᱮ ᱯᱷᱟᱨᱪᱟ ᱯᱷᱟᱨᱪᱤ ᱠᱚ ᱞᱟᱹᱭ ᱥᱚᱫᱚᱨ ᱟᱠᱟᱫᱟ ᱥᱟᱹᱜᱩᱱ ᱠᱷᱚᱵᱚᱨᱤᱭᱟᱹ ᱠᱮᱢᱮᱨᱟ ᱥᱟᱢᱟᱝ ᱨᱮ᱾ ᱪᱮᱫᱟᱜ ᱛᱮᱦᱮᱧ ᱦᱚᱸ ᱱᱚᱝᱠᱟᱱ ᱢᱩᱦᱤᱢ ᱦᱟᱞᱟᱛ ᱨᱮ ᱢᱮᱱᱟᱜ ᱠᱚᱣᱟ ᱥᱟᱱᱛᱟᱞ ᱠᱚ? ᱪᱮᱫ ᱦᱩᱭ ᱫᱟᱲᱮᱭᱟᱜᱼᱟ ᱠᱚᱢᱡᱳᱨ ᱛᱮ? ᱱᱚᱝᱠᱟᱱ ᱢᱩᱦᱤᱢ ᱦᱟᱞᱟᱛ ᱠᱷᱚᱱ ᱟᱨ ᱛᱤᱱᱟᱹᱜ ᱫᱤᱱ ᱛᱟᱭᱚᱢ ᱨᱤᱦᱟᱹᱭ ᱵᱚᱱ ᱧᱟᱢᱟ? ᱫᱟᱢᱫᱟᱨᱯᱩᱨ ᱟᱛᱳ ᱦᱚᱲ ᱪᱮᱫ ᱠᱚ ᱞᱟᱹᱭ ᱟᱠᱟᱫᱟ, ᱚᱱᱟ ᱜᱮᱵᱚᱱ ᱟᱸᱡᱚᱢ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱟᱲᱟᱜᱟ ᱵᱟᱞᱮ ᱟᱲᱟᱜᱟ᱾ ᱦᱚᱠ ᱠᱟᱱᱟ, ᱦᱚᱠ ᱠᱟᱱᱟ᱾ ᱡᱩᱫᱤ ᱦᱚᱸ ᱚᱱᱟ ᱡᱟᱭᱜᱟ ᱨᱮ ᱡᱩᱫᱤ ᱠᱚ ᱨᱮᱨᱮᱡ ᱠᱚ ᱟᱬᱜᱚᱱ ᱜᱮᱭᱟ, ᱩᱱᱠᱩ ᱫᱚ ᱥᱤᱢ ᱥᱩᱠᱨᱤ ᱞᱮᱠᱟᱞᱮ ᱜᱚᱡ ᱠᱚᱣᱟ ᱟᱨ ᱟᱞᱮ ᱞᱮ ᱜᱩᱡᱩᱜ ᱨᱮᱦᱚᱸ ᱥᱩᱫ ᱚᱱᱟ ᱡᱟᱭᱜᱟ ᱫᱚ ᱟᱞᱮ ᱫᱚ ᱵᱟᱞᱮ ᱟᱲᱟᱜᱟ᱾ ᱜᱚᱡᱮᱭᱟᱞᱮ, ᱜᱚᱡᱮᱭᱟᱞᱮ᱾ ᱱᱚᱣᱟ ᱡᱟᱭᱜᱟ ᱵᱟᱞᱮ ᱟᱲᱟᱜᱟ᱾ ᱵᱟᱞᱮ ᱟᱲᱟᱜᱟ, ᱵᱟᱞᱮ ᱟᱲᱟᱜᱟ᱾ ᱱᱩᱠᱩ ᱢᱩᱨᱩᱠ ᱥᱟᱱᱛᱟᱲ ᱵᱚᱱ ᱞᱟᱜᱟ ᱠᱚᱣᱟ᱾ ᱟᱨ ᱱᱚᱰᱮ ᱯᱩᱞᱤᱥ ᱯᱷᱳᱨᱥ ᱠᱚ ᱥᱮᱱ ᱞᱮᱱᱟ, ᱩᱱᱠᱩ ᱠᱚ ᱞᱟᱹᱭ ᱦᱚᱴᱚᱣᱟᱫ ᱞᱮ ᱛᱟᱦᱮᱸᱫ ᱡᱮ ᱛᱷᱟᱱᱟ ᱦᱤᱡᱩᱜ ᱯᱮ, ᱛᱮᱦᱮᱧ ᱛᱟᱦᱚᱞᱮ ᱟᱞᱮ ᱵᱟᱵᱚᱱ ᱮᱢᱚᱜ ᱫᱚ ᱵᱮᱴᱟ, ᱵᱟᱵᱚᱱ ᱮᱢᱚᱜ ᱜᱮᱭᱟ, ᱵᱟᱵᱚᱱ ᱮᱢᱚᱜᱼᱟ᱾ ᱚᱠᱟ ᱨᱮᱵᱚᱱ, ᱮᱱᱟᱝ ᱠᱷᱚᱱ ᱞᱮ ᱦᱚᱨᱦᱚ ᱟᱠᱟᱫ ᱫᱚ, ᱚᱠᱚᱭᱮ ᱨᱮᱡ ᱵᱚᱱᱟ ᱩᱱᱤ ᱛᱚᱵᱮ? ᱩᱱᱤ ᱦᱚᱧᱦᱟᱨᱤᱧᱟᱜ ᱯᱟᱴᱟᱭ ᱧᱮᱞ ᱠᱮᱫ ᱠᱷᱟᱱ, ᱚᱱᱟ ᱯᱟᱴᱟ ᱧᱮᱞ ᱠᱟᱛᱮ ᱩᱱᱤ ᱪᱮᱱ ᱯᱷᱮᱱ, ᱪᱮᱱ ᱠᱚ ᱤᱭᱟᱹ ᱠᱚ ᱡᱚᱛᱚ ᱥᱟᱢᱴᱟᱣ ᱠᱟᱛᱮ ᱢᱮᱱ ᱠᱮᱜᱼᱟ, "ᱱᱚᱰᱮ ᱫᱚ ᱵᱟᱝ ᱜᱟᱱᱚᱜᱼᱟ, ᱪᱚᱞᱚ ᱵᱚᱱ ᱪᱟᱞᱟᱜᱼᱟ᱾" ᱠᱟᱛᱮ ᱨᱮᱫ ᱥᱮᱸᱫᱮᱨ ᱡᱚᱢ ᱠᱟᱛᱮ ᱛᱟᱦᱮᱸ ᱠᱟᱛᱮ ᱢᱮᱱᱟᱜ ᱞᱮᱭᱟ᱾ ᱦᱮᱸ, ᱵᱟᱹᱫᱽ ᱵᱟᱹᱭᱦᱟᱹᱲ ᱞᱮ ᱵᱮᱱᱟᱣ ᱟᱠᱟᱫ, ᱵᱟᱠᱷᱟᱱ ᱵᱤᱨ ᱵᱩᱨᱩ ᱞᱮ ᱢᱟᱜ ᱟᱠᱟᱫ ᱟᱞᱮ᱾ ᱚᱱᱠᱟ ᱜᱮ ᱟᱹᱫᱤᱵᱟᱹᱥᱤ ᱠᱚ ᱪᱮᱛᱟᱱ ᱨᱮ ᱟᱹᱰᱤᱜᱟᱱ ᱱᱟᱦᱟᱪᱟᱨ ᱧᱮᱞ ᱟᱠᱟᱱᱟ, ᱡᱟᱦᱟᱸ ᱫᱚ 400-500 ᱥᱮᱨᱢᱟ ᱞᱟᱦᱟ ᱠᱷᱚᱱᱟᱜ ᱩᱱᱠᱩ ᱢᱮᱱᱟᱜ ᱟᱹᱜᱩ ᱟᱠᱟᱫ ᱠᱚᱣᱟ᱾ ᱚᱸᱰᱮ ᱜᱤᱨᱟᱹᱵᱟᱹᱥᱤ ᱠᱟᱛᱮ ᱚᱲᱟᱜ ᱫᱩᱣᱟᱹᱨ ᱠᱚ ᱛᱮᱭᱟᱨ ᱟᱠᱟᱫᱼᱟ, ᱢᱮᱱᱠᱷᱟᱱ ᱚᱸᱰᱮ ᱠᱷᱚᱱᱟᱜ ᱠᱚ ᱟᱹᱥᱩᱞᱚᱜ ᱠᱟᱱᱟ᱾ ᱢᱮᱱᱠᱷᱟᱱ ᱛᱮᱦᱮᱧ ᱩᱱᱠᱩ ᱟᱹᱫᱤᱵᱟᱹᱥᱤ ᱛᱮᱦᱮᱧ ᱠᱚ ᱞᱟᱜᱟᱭᱮᱫ ᱠᱚᱣᱟ, ᱟᱨ ᱚᱸᱰᱮ ᱡᱟᱦᱟᱸ ᱢᱤᱫᱴᱤᱡ ᱦᱟᱴ ᱪᱟᱹᱲᱤ ᱠᱚ ᱛᱮᱭᱟᱨ ᱞᱮᱜᱼᱟ, ᱚᱱᱟ ᱦᱚᱸ ᱦᱟᱴ ᱪᱟᱹᱲᱤ ᱦᱚᱸᱠᱚ ᱦᱟᱛᱟᱣᱮᱫ ᱛᱟᱠᱚᱣᱟ᱾ ᱢᱮᱱᱠᱷᱟᱱ ᱡᱟᱦᱟᱸ ᱞᱮᱠᱟ ᱱᱚᱣᱟ ᱫᱚ ᱧᱮᱞ ᱜᱚᱫᱚᱜᱼᱟ, ᱟᱹᱫᱤᱵᱟᱹᱥᱤ ᱠᱚ ᱪᱮᱛᱟᱱ ᱨᱮ ᱱᱚᱝᱠᱟᱱᱟᱜ ᱱᱟᱦᱟᱪᱟᱨ ᱫᱚ ᱫᱤᱱᱟᱹᱢ ᱫᱤᱱᱟᱹᱢ ᱜᱮ ᱡᱟᱦᱟᱸ ᱨᱮ ᱵᱟᱝ ᱡᱟᱦᱟᱸ ᱨᱮᱜᱮ ᱱᱚᱝᱠᱟ ᱧᱮᱞᱚᱜ ᱠᱟᱱᱟ᱾ ᱚᱱᱠᱟᱜᱮ ᱱᱚᱣᱟ ᱨᱮᱱᱟᱜ ᱞᱟᱹᱲᱦᱟᱹᱭ 5-6 ᱥᱮᱨᱢᱟ ᱦᱩᱭᱩᱜ ᱠᱟᱱᱟ, ᱱᱚᱣᱟ ᱞᱟᱹᱲᱦᱟᱹᱭ ᱪᱟᱹᱞᱩ ᱟᱠᱟᱱᱟ᱾ ᱢᱮᱱᱠᱷᱟᱱ ᱱᱤᱛᱚᱜ ᱱᱚᱣᱟ ᱨᱮᱱᱟᱜ ᱞᱟᱹᱲᱦᱟᱹᱭ ᱜᱚᱲᱚ ᱥᱚᱯᱚᱦᱚᱫ ᱨᱮ ᱢᱮᱱᱟᱜ ᱠᱤᱱᱟ ᱚᱱᱟ ᱡᱤᱞᱟ ᱯᱮᱥᱟ ᱠᱳᱚᱨᱰᱤᱱᱮᱥᱚᱱ ᱠᱚᱢᱤᱴᱤ ᱨᱮᱱ ᱡᱟᱦᱟᱸᱭ ᱱᱚᱰᱮ ᱨᱟᱹᱥᱤᱭᱟᱹ ᱠᱚ ᱢᱮᱱᱟᱜ ᱠᱚᱣᱟ, ᱩᱱᱠᱩ ᱜᱚᱲᱚ ᱥᱚᱯᱚᱦᱚᱫ ᱨᱮ ᱢᱮᱱᱟᱜ ᱠᱚᱣᱟ᱾ ᱛᱮᱦᱮᱧ ᱚᱱᱟ ᱠᱚ ᱤᱫᱤ ᱠᱟᱛᱮ ᱛᱮᱦᱮᱧ ᱯᱩᱞᱤᱥ ᱥᱴᱮᱥᱚᱱ ᱠᱚ ᱦᱮᱡ ᱞᱮᱱ ᱛᱟᱦᱮᱸᱫ, ᱡᱟᱦᱟᱸ ᱫᱚ ᱛᱮᱦᱮᱧ ᱠᱚ ᱦᱚᱦᱚᱣᱟᱫ ᱠᱚ ᱛᱟᱦᱮᱸᱫ ᱟᱨ ᱱᱩᱠᱩ ᱡᱟᱦᱟᱸ ᱞᱮᱠᱟ ᱱᱩᱠᱩ ᱠᱚ ᱞᱟᱹᱭᱟᱫ ᱠᱚ ᱛᱟᱦᱮᱸᱫ ᱟᱨ ᱠᱚ ᱥᱮᱴᱮᱨ ᱞᱮᱱ ᱛᱟᱦᱮᱸᱫ᱾ ᱟᱨ ᱱᱚᱣᱟ ᱦᱚᱸ ᱵᱟᱲᱟᱭ ᱧᱟᱢ ᱟᱠᱟᱱᱟ, ᱩᱱᱠᱩ ᱟᱹᱫᱤᱵᱟᱹᱥᱤ ᱦᱚᱲ ᱵᱤᱱᱟᱹ ᱱᱳᱴᱤᱥ ᱛᱮ ᱟᱠᱚᱣᱟᱜ ᱚᱲᱟᱜ ᱫᱩᱣᱟᱹᱨ ᱠᱚ ᱨᱟᱹᱯᱩᱫ ᱛᱟᱠᱚ ᱞᱟᱹᱜᱤᱫ ᱜᱟᱯᱟ᱾ ᱚᱱᱟ ᱠᱚ ᱞᱟᱹᱜᱤᱫ ᱛᱮ ᱛᱮᱦᱮᱧ ᱱᱚᱰᱮ ᱯᱩᱞᱤᱥ ᱥᱴᱮᱥᱚᱱ ᱠᱚ ᱦᱮᱡ ᱟᱠᱟᱱᱟ᱾ ᱱᱚᱣᱟ ᱫᱚ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱵᱟᱨᱤᱯᱚᱫᱟ ᱥᱩᱨ ᱨᱮᱱᱟᱜ ᱫᱟᱢᱳᱫᱚᱨᱯᱩᱨ ᱟᱹᱛᱩ, ᱡᱟᱦᱟᱸ ᱫᱚ ᱚᱸᱰᱮ ᱟᱹᱰᱤ ᱥᱮᱨᱢᱟ ᱞᱟᱦᱟ ᱠᱷᱚᱱᱟᱜ ᱜᱤᱨᱟᱹᱵᱟᱹᱥᱤ ᱠᱟᱛᱮ ᱢᱮᱱᱟᱜ ᱠᱚᱣᱟ ᱱᱩᱠᱩ ᱟᱹᱫᱤᱵᱟᱹᱥᱤ᱾ ᱛᱮᱦᱮᱧ ᱱᱩᱠᱩᱣᱟᱜ ᱚᱲᱟᱜ ᱫᱩᱣᱟᱹᱨ ᱚᱸᱰᱮ ᱠᱚ ᱨᱟᱹᱯᱩᱫᱮᱜᱼᱟ, ᱟᱨ ᱚᱱᱟ ᱫᱚ ᱱᱟᱦᱟᱜ ᱤᱞᱤᱜᱟᱞ ᱛᱮᱠᱚ ᱨᱟᱹᱯᱩᱫᱮᱜᱼᱟ᱾ ᱟᱫᱚ ᱟᱠᱚ ᱜᱮ ᱱᱟᱦᱟᱜ ᱵᱚᱱ ᱠᱩᱞᱤ ᱠᱚᱣᱟ᱾ ᱛᱚ ᱱᱚᱰᱮ ᱱᱟᱦᱟᱜ ᱱᱚᱰᱮ ᱵᱟᱵᱟ ᱦᱚᱲ ᱛᱟᱹᱠᱤᱱ ᱱᱚᱰᱮ ᱢᱮᱱᱟᱜ ᱠᱤᱱᱟ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱦᱟᱝᱜᱚ ᱢᱩᱨᱢᱩ᱾ ᱛᱤᱱᱟᱹᱜ ᱥᱮᱨᱢᱟ ᱠᱷᱚᱱᱟᱜ ᱢᱮᱱᱟᱜ ᱯᱮᱭᱟ ᱚᱸᱰᱮ? ᱱᱚᱰᱮ ᱵᱟᱹᱞᱤᱧ ᱤᱭᱟᱹ ᱫᱟᱲᱮᱭᱟᱜ ᱠᱟᱱᱟ, ᱟᱹᱰᱤ ᱥᱮᱨᱢᱟ ᱠᱷᱚᱱ ᱜᱮ, ᱟᱹᱞᱤᱧ ᱠᱟᱹᱴᱤᱡ ᱜᱤᱫᱽᱨᱟᱹ ᱠᱷᱚᱱ᱾ ᱛᱤᱱᱟᱹᱜ ᱥᱮᱨᱢᱟ ᱦᱩᱭ ᱟᱠᱟᱱᱟ? ᱪᱮᱫᱟᱜ ᱠᱚ ᱨᱟᱹᱯᱩᱫ ᱛᱟᱯᱮᱭᱟ ᱱᱟᱦᱟᱜ ᱚᱲᱟᱜ? ᱨᱟᱹᱯᱩᱫ ᱛᱟᱞᱮ, ᱟᱞᱮ ᱮᱱᱟᱝ ᱠᱷᱚᱱ ᱢᱮᱱᱟᱜ ᱞᱮᱭᱟ ᱱᱚᱰᱮ, ᱟᱞᱮ ᱮᱱᱟᱝ ᱠᱷᱚᱱ ᱞᱮ ᱫᱚᱠᱷᱚᱞ ᱟᱠᱟᱫᱼᱟ᱾ ᱵᱟᱠᱚ ᱨᱟᱹᱯᱩᱫᱟ᱾ ᱦᱮᱸ? ᱪᱮᱫ ᱠᱷᱟᱹᱛᱤᱨ ᱠᱚ ᱨᱟᱹᱯᱩᱫᱟ? ᱵᱟᱞᱮ ᱟᱲᱟᱜᱟ ᱟᱞᱮ᱾ ᱮᱱᱟᱝ ᱠᱷᱚᱱ ᱵᱤᱨ ᱠᱩᱞ ᱞᱟᱜᱟ ᱠᱟᱛᱮ, ᱨᱮᱫ ᱥᱮᱸᱫᱮᱨ ᱡᱚᱢ ᱠᱟᱛᱮ, ᱛᱟᱦᱮᱸ ᱠᱟᱛᱮ ᱢᱮᱱᱟᱜ ᱞᱮᱭᱟ᱾ ᱦᱮᱸ? ᱵᱟᱹᱫᱽ ᱵᱟᱹᱭᱦᱟᱹᱲ ᱞᱮ ᱵᱮᱱᱟᱣ ᱟᱠᱟᱫ, ᱵᱟᱠᱷᱟᱱ ᱵᱤᱨ ᱠᱩᱞ ᱢᱟᱜ ᱟᱠᱟᱫ ᱟᱞᱮ᱾ ᱱᱤᱛ ᱛᱚ ᱵᱟᱞᱮ ᱟᱲᱟᱜᱟ ᱡᱟᱦᱟᱸ ᱛᱤᱱᱟᱹᱜ ᱨᱮᱦᱚᱸ᱾ ᱚᱠᱚᱭ ᱚᱱᱟ ᱦᱟᱥᱟ ᱫᱚ ᱚᱠᱚᱭ ᱦᱟᱛᱟᱣᱮᱫ? ᱥᱮ ᱥᱚᱨᱠᱟᱨᱮ ᱦᱟᱛᱟᱣᱮᱫ ᱛᱟᱯᱮ ᱥᱮ ᱚᱠᱚᱭ ᱪᱷᱟᱹᱛᱤᱠ ᱮ ᱦᱟᱛᱟᱣᱮᱫ? ᱪᱷᱟᱹᱛᱤᱠ ᱮ ᱦᱟᱛᱟᱣᱮᱫᱼᱟ᱾ ᱪᱷᱟᱹᱛᱤᱠ ᱮ ᱦᱟᱛᱟᱣᱮᱫ ᱛᱟᱯᱮ᱾ ᱦᱮᱸ᱾ ᱟᱯᱮ ᱫᱚ ᱚᱸᱰᱮ ᱢᱮᱱᱟᱜ ᱯᱮ ᱫᱚ ᱴᱤᱠᱚᱴ ᱟᱠᱟᱫ ᱯᱮ ᱥᱮ ᱵᱟᱝᱟ? ᱢᱟᱱᱮ, ᱫᱷᱟᱨᱮ ᱠᱚᱨᱮ᱾ ᱯᱟᱴᱟ ᱯᱚᱛᱨᱚ ᱠᱚ ᱢᱮᱱᱟᱜ ᱛᱟᱯᱮᱭᱟ? ᱵᱟᱹᱱᱩᱜ ᱟᱱ ᱛᱟᱞᱮᱭᱟ ᱚᱸᱰᱮᱱᱟᱜ ᱫᱚ᱾ ᱞᱟᱹᱭ ᱜᱚᱫᱟ ᱵᱚᱱ ᱡᱟᱦᱟᱸ ᱞᱮᱠᱟ ᱟᱹᱫᱤᱵᱟᱹᱥᱤ, ᱱᱩᱠᱩ ᱟᱹᱫᱤᱵᱟᱹᱥᱤ ᱥᱮᱫᱟᱭ ᱫᱚ ᱡᱟᱦᱟᱸ ᱞᱮᱠᱟ ᱵᱤᱨ ᱵᱩᱨᱩ ᱨᱮᱱᱟᱜ ᱡᱟᱦᱟᱸ ᱫᱚ ᱟᱹᱲᱩ ᱠᱚ ᱛᱟᱲᱟᱣ ᱠᱟᱛᱮᱫ, ᱡᱚᱢ ᱠᱟᱛᱮᱫ, ᱵᱟᱧᱪᱟᱣ ᱠᱟᱛᱮᱫ ᱚᱱᱟ ᱡᱟᱭᱜᱟ ᱨᱮ ᱯᱩᱨᱟᱹ ᱢᱮᱱᱟᱜ ᱠᱚᱣᱟ᱾ ᱢᱮᱱᱠᱷᱟᱱ ᱛᱮᱦᱮᱧ ᱛᱤᱱᱟᱹᱜ ᱜᱟᱱ ᱪᱷᱟᱹᱛᱤᱠ ᱯᱟᱴᱚᱠ ᱠᱚ ᱪᱚᱝ ᱱᱚᱣᱟ ᱡᱟᱭᱜᱟ ᱠᱚ ᱦᱮᱨᱯᱷᱮᱨ ᱠᱟᱛᱮ ᱟᱠᱚ ᱠᱚ ᱦᱟᱛᱟᱣ ᱠᱟᱜᱼᱟ᱾ ᱡᱟᱦᱟᱸ ᱞᱮᱠᱟ ᱟᱠᱚᱣᱟᱜ ᱡᱟᱦᱟᱸ ᱞᱮᱠᱟ ᱰᱚᱠᱩᱢᱮᱱᱴ ᱛᱟᱦᱮᱸ ᱞᱮᱱ ᱛᱟᱦᱮᱸᱫ ᱛᱟᱠᱚ, ᱚᱱᱟ ᱰᱚᱠᱩᱢᱮᱱᱴ ᱦᱚᱸ ᱱᱩᱠᱩ ᱠᱷᱟᱨᱚᱡᱽ ᱠᱟᱛᱮ ᱟᱠᱚ ᱰᱩᱯᱞᱤᱠᱮᱴ ᱰᱚᱠᱩᱢᱮᱱᱴ ᱠᱚ ᱛᱮᱭᱟᱨ ᱟᱠᱟᱫᱼᱟ᱾ ᱡᱮᱢᱚᱱ ᱫᱚ ᱰᱩᱯᱞᱤᱠᱮᱴ ᱯᱟᱴᱟ ᱥᱟᱠᱟᱢ ᱛᱮᱭᱟᱨ ᱠᱟᱛᱮ ᱱᱩᱠᱩ ᱟᱹᱫᱤᱵᱟᱹᱥᱤᱭᱟᱜ ᱦᱟᱥᱟ ᱠᱚ ᱨᱮᱡᱮᱫ ᱠᱚᱣᱟ᱾ ᱚᱱᱟ ᱥᱟᱶᱛᱮ ᱟᱨ ᱱᱚᱰᱮ ᱢᱮᱱᱟᱜ ᱠᱤᱱᱟ, ᱢᱟᱥᱮ ᱟᱹᱵᱤᱱᱟᱜ ᱧᱩᱛᱩᱢ ᱵᱤᱱ ᱞᱟᱹᱭᱟ? ᱟᱹᱞᱤᱧᱟᱜ ᱧᱩᱛᱩᱢ ᱦᱩᱭᱩᱜ ᱠᱟᱱᱟ ᱯᱨᱚᱯᱷᱩᱞᱞᱚ ᱢᱟᱨᱰᱤ᱾ ᱟᱨ ᱡᱩᱫᱤ ᱠᱚ ᱨᱮᱡ ᱯᱮᱭᱟ ᱢᱮᱱᱠᱷᱟᱱ ᱦᱟᱥᱟ, ᱪᱮᱫ ᱵᱤᱱ ᱞᱟᱹᱭᱟ? ᱱᱚᱣᱟ ᱦᱟᱥᱟ ᱵᱤᱥᱚᱭ ᱛᱮᱞᱤᱧ ᱞᱟᱹᱭᱟ, ᱡᱮᱦᱮᱛᱩ ᱚᱱᱟ ᱡᱟᱭᱜᱟ ᱟᱞᱮ ᱥᱮᱫᱟᱭ ᱠᱷᱚᱱᱟᱜ, ᱟᱹᱞᱤᱧ ᱢᱟ ᱱᱟᱦᱟᱜ ᱦᱚᱞᱟ ᱢᱟᱦᱫᱮᱨ ᱜᱤᱫᱽᱨᱟᱹ ᱠᱟᱱᱟᱞᱤᱧ, ᱠᱤᱱᱛᱩ ᱟᱹᱞᱤᱧ ᱜᱚᱲᱚᱢ ᱦᱟᱲᱟᱢ ᱵᱤᱫᱟᱹᱞ ᱠᱷᱚᱱᱟᱜ ᱞᱤᱧ ᱧᱮᱞ ᱟᱹᱜᱩ ᱟᱠᱟᱫᱼᱟ ᱟᱨ ᱞᱮ ᱵᱟᱰᱟᱭ ᱟᱠᱟᱫᱼᱟ᱾ ᱚᱱᱟ ᱡᱟᱭᱜᱟ ᱫᱚ ᱢᱤᱫᱴᱟᱝ ᱱᱚᱝᱠᱟᱱ ᱡᱟᱭᱜᱟ ᱠᱟᱱᱟ, ᱰᱟᱹᱝᱨᱤ ᱠᱚ ᱟᱹᱛᱤᱧ ᱵᱟᱠᱷᱨᱟ ᱛᱮ ᱚᱱᱟ ᱫᱚ ᱥᱚᱨᱠᱟᱨᱟᱜ ᱢᱤᱫᱴᱟᱝ ᱠᱷᱟᱥ ᱡᱟᱭᱜᱟ ᱠᱟᱱ ᱛᱟᱞᱮᱭᱟ, ᱜᱩᱨᱩᱪᱚᱨ ᱢᱮᱱᱛᱮ ᱢᱤᱫᱴᱟᱝ ᱡᱟᱭᱜᱟ ᱠᱟᱱᱟ᱾ ᱚᱱᱟ ᱡᱟᱭᱜᱟ ᱨᱮ ᱟᱞᱮ ᱛᱮᱦᱮᱧᱚᱜ ᱡᱟᱦᱚᱛᱚ ᱢᱤᱫᱴᱟᱝ ᱴᱚᱞᱟ ᱨᱮ ᱩᱱᱱᱚᱛᱤ ᱵᱟᱠᱷᱨᱟ ᱛᱮ ᱦᱟᱴ ᱞᱮ ᱵᱟᱹᱭᱥᱟᱹᱣ ᱞᱮᱜᱼᱟ᱾ ᱟᱨ ᱱᱤᱛᱚᱜ ᱩᱱᱠᱩ ᱚᱱᱟ ᱧᱮᱞ ᱠᱮᱜᱼᱟ ᱠᱚ ᱡᱮ ᱱᱚᱰᱮ ᱢᱤᱫᱴᱟᱝ ᱩᱱᱱᱚᱛᱤ ᱡᱟᱭᱜᱟ ᱠᱟᱱᱟ ᱱᱚᱣᱟ, ᱟᱫᱚ ᱚᱸᱰᱮ ᱫᱚ ᱩᱱᱠᱩ ᱪᱷᱟᱹᱛᱤᱠ ᱟᱠᱚ ᱠᱚ ᱚᱱᱟ ᱠᱚ ᱪᱟᱦᱟᱣ ᱠᱮᱜᱼᱟ ᱡᱮ ᱵᱟᱝᱟ ᱱᱚᱣᱟ ᱟᱵᱚ ᱵᱚᱱ ᱠᱚᱵᱽᱡᱟ ᱞᱮᱠᱷᱟᱱ ᱫᱚ ᱱᱩᱠᱩ ᱢᱩᱨᱩᱠ ᱥᱟᱱᱛᱟᱲ ᱵᱚᱱ ᱞᱟᱜᱟ ᱠᱚᱣᱟ ᱟᱨ ᱱᱚᱰᱮ ᱫᱚ ᱟᱵᱚ ᱵᱚᱱ ᱟᱢᱮᱴᱟ, ᱱᱚᱰᱮ ᱫᱚ ᱟᱵᱚᱣᱟᱜ ᱢᱤᱫᱴᱟᱝ ᱢᱟᱱᱮ ᱡᱟᱦᱟᱱᱟᱜ ᱜᱮ ᱟᱠᱚ ᱤᱱᱠᱚᱢ ᱯᱚᱱᱛᱷᱟ ᱠᱚ ᱧᱮᱞᱮᱫ ᱛᱟᱠᱚᱣᱟ᱾ ᱟᱨ ᱚᱱᱟ ᱠᱷᱟᱹᱛᱤᱨ ᱛᱮ ᱱᱚᱣᱟ ᱫᱚᱠᱚ ᱱᱚᱝᱠᱟ ᱠᱚ ᱮᱦᱚᱵ ᱟᱠᱟᱜᱼᱟ᱾ ᱛᱚ ᱱᱤᱛᱚᱜ ᱡᱩᱫᱤ ᱦᱚᱸ ᱚᱱᱟ ᱡᱟᱭᱜᱟ ᱨᱮ ᱡᱩᱫᱤ ᱠᱚ ᱨᱮᱨᱮᱡ ᱠᱚ ᱟᱬᱜᱚᱱ ᱜᱮᱭᱟ, ᱩᱱᱠᱩ ᱫᱚ ᱥᱤᱢ ᱥᱩᱠᱨᱤ ᱞᱮᱠᱟᱞᱮ ᱜᱚᱡ ᱠᱚᱣᱟ ᱟᱨ ᱟᱞᱮ ᱞᱮ ᱜᱩᱡᱩᱜ ᱨᱮᱦᱚᱸ ᱥᱩᱫ ᱚᱱᱟ ᱡᱟᱭᱜᱟ ᱫᱚ ᱟᱞᱮ ᱫᱚ ᱵᱟᱞᱮ ᱟᱲᱟᱜᱟ᱾ ᱪᱮᱫᱟᱜ ᱫᱚ ᱚᱱᱟ ᱫᱚ ᱥᱮᱫᱟᱭ ᱟᱞᱮᱨᱮᱱ ᱦᱟᱲᱟᱢ ᱵᱤᱫᱟᱹᱞ ᱠᱷᱚᱱᱟᱜ ᱠᱚ ᱵᱤᱨ ᱵᱩᱨᱩ ᱢᱟᱜ ᱥᱟᱯᱷᱟ ᱠᱟᱛᱮ ᱚᱱᱟ ᱠᱚ ᱫᱚᱦᱚ ᱟᱠᱟᱫ ᱞᱮᱭᱟ ᱡᱮ ᱵᱟᱝᱟ ᱢᱤᱫᱴᱟᱝ ᱱᱚᱣᱟ ᱨᱮ ᱟᱵᱚᱨᱮᱱ ᱡᱟᱦᱟᱸ ᱜᱮ ᱰᱟᱹᱝᱨᱤ ᱢᱮᱨᱚᱢ ᱢᱤᱦᱩ ᱡᱟᱦᱟᱸ ᱜᱮ ᱢᱮᱱᱟᱜ ᱠᱚᱣᱟ ᱩᱱᱠᱩ ᱠᱚ ᱱᱚᱰᱮ ᱠᱚ ᱟᱹᱛᱤᱧ ᱟᱹᱥᱩᱞᱚᱜᱼᱟ᱾ ᱛᱤᱱᱟᱹᱜ ᱦᱟᱥᱟ ᱢᱮᱱᱟᱜᱼᱟ ᱚᱸᱰᱮ ᱫᱚ? ᱛᱤᱱᱟᱹᱜ ᱡᱟᱭᱜᱟ ᱱᱟᱦᱟᱜ ᱪᱟᱞᱟᱜ ᱠᱟᱱᱟ? ᱚᱱᱠᱟ ᱢᱟ ᱱᱟᱦᱟᱜ ᱟᱹᱞᱤᱧ ᱦᱚᱸ ᱴᱷᱟᱹᱣᱠᱟᱹ ᱫᱷᱟᱨᱟ ᱵᱟᱹᱞᱤᱧ ᱵᱟᱲᱟᱭᱟ, ᱠᱚᱢ ᱵᱮᱥᱤ ᱤᱱᱟᱹ 5 ᱢᱟᱲ ᱜᱟᱱ ᱡᱟᱭᱜᱟ ᱢᱮᱱᱟᱜ ᱛᱟᱞᱮᱭᱟ᱾ ᱛᱚ ᱚᱱᱟ ᱠᱷᱚᱱ ᱵᱮᱥᱤ ᱦᱚᱸ ᱦᱩᱭ ᱫᱟᱲᱮᱭᱟᱜᱼᱟ, ᱠᱚᱢ ᱦᱚᱸ ᱦᱩᱭ ᱫᱟᱲᱮᱭᱟᱜᱼᱟ, ᱚᱱᱟ ᱫᱚ ᱱᱟᱦᱟᱜ ᱟᱹᱞᱤᱧ ᱵᱟᱹᱞᱤᱧ ᱞᱟᱹᱭ ᱫᱟᱲᱮᱭᱟᱜ ᱠᱟᱱᱟ᱾ ᱠᱤᱱᱛᱩ ᱟᱹᱞᱤᱧ ᱞᱤᱧ ᱵᱟᱰᱟᱭᱟ ᱱᱚᱣᱟ ᱡᱟᱭᱜᱟ ᱫᱚ, ᱤᱱᱟᱹᱝ ᱡᱟᱭᱜᱟ ᱫᱚ ᱟᱞᱮ ᱰᱟᱹᱝᱨᱤ ᱢᱮᱨᱚᱢ ᱟᱹᱛᱤᱧ ᱞᱟᱹᱜᱤᱫ ᱛᱮ ᱚᱱᱟ ᱡᱟᱭᱜᱟ ᱢᱮᱱᱟᱜ ᱛᱟᱞᱮᱭᱟ᱾ ᱫᱷᱩᱵᱤ ᱢᱤᱫᱴᱮᱡ ᱡᱮᱱᱟᱨᱮᱞ ᱠᱟᱥᱴ ᱮ ᱟᱹᱠᱷᱨᱤᱧ ᱟᱫᱮᱭᱟ, ᱪᱮᱫ ᱠᱟᱱᱟ ᱚᱱᱟ ᱢᱮᱴᱟᱨ ᱫᱚ ᱱᱟᱦᱟᱜ ᱪᱮᱫ ᱠᱟᱱᱟ? ᱚᱱᱟ ᱢᱟ ᱱᱟᱦᱟᱜ ᱟᱞᱮ ᱵᱟᱞᱮ ᱵᱟᱲᱟᱭ ᱠᱟᱱᱟ, ᱚᱠᱚᱭ ᱦᱚᱲᱮ ᱟᱹᱠᱷᱨᱤᱧ ᱟᱠᱟᱫᱮᱭᱟ ᱥᱮ ᱚᱠᱚᱭ ᱦᱚᱲᱮ ᱦᱟᱛᱟᱣ ᱟᱠᱟᱫᱼᱟ, ᱩᱱᱤ ᱢᱟ ᱱᱤᱛ ᱫᱷᱟᱹᱵᱤᱡ ᱛᱮᱦᱚᱸ ᱱᱟᱦᱟᱜ ᱟᱞᱮ ᱥᱟᱢᱱᱟ ᱛᱮᱢᱟ ᱵᱟᱭ ᱦᱤᱡᱩᱜ ᱠᱟᱱᱟ, ᱡᱮᱦᱮᱛᱩ ᱱᱚᱣᱟ ᱡᱟᱦᱟᱸ ᱞᱮᱠᱟ ᱚᱲᱟᱜ ᱡᱟᱭᱜᱟ ᱠᱚ ᱨᱟᱹᱯᱩᱫ, ᱢᱟᱱᱮ ᱚᱲᱟᱜ ᱠᱚᱠᱚ ᱨᱟᱹᱯᱩᱫ ᱛᱟᱯᱮ, ᱱᱳᱴᱤᱥ ᱠᱚ ᱥᱮᱴᱮᱨ ᱟᱠᱟᱫ ᱯᱮᱭᱟ ᱡᱮ ᱱᱚᱰᱮ ᱠᱷᱚᱱᱟᱜ ᱚᱪᱚᱜ ᱯᱮ ᱢᱮᱱᱛᱮ? ᱵᱟᱝᱟ, ᱱᱤᱛ ᱫᱷᱟᱹᱵᱤᱡ ᱛᱮ ᱱᱳᱴᱤᱥ ᱫᱚ ᱵᱟᱝ ᱥᱮᱴᱮᱨ ᱟᱠᱟᱫ ᱞᱮᱭᱟ᱾ ᱡᱮ ᱛᱮᱦᱮᱧᱚᱜ ᱟᱞᱮ ᱱᱚᱣᱟ ᱚᱲᱟᱜ ᱨᱟᱹᱯᱩᱫ ᱨᱮᱭᱟᱜ ᱠᱟᱛᱷᱟ ᱫᱚ ᱛᱮᱦᱮᱧ ᱡᱟᱦᱟᱸ ᱛᱤᱱᱟᱹᱝ ᱦᱚᱞᱟᱱᱚᱜ ᱯᱩᱞᱤᱥ ᱯᱷᱳᱨᱥ ᱠᱚ ᱥᱮᱱ ᱞᱮᱱᱟ, ᱩᱱᱠᱩ ᱠᱚ ᱞᱟᱹᱭ ᱦᱚᱴᱚᱣᱟᱫ ᱞᱮ ᱛᱟᱦᱮᱸᱫ ᱡᱮ ᱛᱷᱟᱱᱟ ᱦᱤᱡᱩᱜ ᱯᱮ᱾ ᱛᱮᱦᱮᱧ ᱛᱟᱦᱚᱞᱮ ᱟᱞᱮ ᱵᱟᱨᱤᱯᱚᱫᱟ ᱥᱚᱫᱚᱨ ᱛᱷᱟᱱᱟ ᱞᱮ ᱦᱮᱡ ᱞᱮᱱᱟ᱾ ᱚᱸᱰᱮ ᱠᱷᱚᱱ ᱟᱞᱮ ᱛᱮᱦᱮᱧ ᱞᱮ ᱵᱟᱲᱟᱭ ᱠᱮᱜᱼᱟ ᱡᱮ ᱜᱟᱯᱟ ᱟᱞᱮᱭᱟᱜ ᱚᱲᱟᱜ ᱠᱚ ᱨᱟᱹᱯᱩᱫᱟ ᱢᱮᱱᱛᱮ ᱠᱚ ᱞᱟᱹᱭᱟᱫ ᱞᱮᱭᱟ᱾ ᱜᱚᱲᱚ ᱥᱚᱯᱚᱦᱚᱫ ᱚᱠᱚᱭᱟᱜ ᱯᱮ ᱦᱟᱛᱟᱣ ᱟᱠᱟᱫ ᱱᱚᱣᱟ ᱨᱮ? ᱚᱠᱚᱭ ᱜᱟᱶᱛᱟ ᱯᱮ ᱦᱟᱛᱟᱣ? ᱱᱚᱣᱟ ᱨᱮᱫᱚ ᱟᱞᱮ ᱞᱮ ᱜᱚᱲᱚ ᱥᱚᱯᱚᱦᱚᱫ ᱱᱟᱦᱟᱜ ᱱᱚᱰᱮ ᱟᱵᱚ ᱯᱮᱥᱟ ᱠᱚᱢᱤᱴᱤ ᱠᱷᱚᱱᱟᱜ ᱱᱟᱦᱟᱜ ᱜᱚᱲᱚ ᱥᱚᱯᱚᱦᱚᱫ ᱞᱮ ᱦᱟᱛᱟᱣ ᱟᱠᱟᱫᱼᱟ ᱟᱨ ᱩᱱᱠᱩ ᱥᱚᱦᱚᱡᱳᱜᱽ ᱛᱮᱜᱮ ᱟᱞᱮ ᱞᱮ ᱱᱤᱛᱚᱜ ᱱᱟᱦᱟᱜ ᱞᱮ ᱛᱤᱸᱜᱩ ᱠᱮᱴᱮᱡ ᱟᱠᱟᱱᱟ᱾ ᱟᱨ ᱚᱸᱰᱮ ᱦᱚᱸ ᱚᱱᱟ ᱯᱮᱥᱟ ᱟᱹᱭᱤᱱ ᱞᱮ ᱞᱟᱹᱜᱩ ᱟᱠᱟᱫᱼᱟ ᱱᱟᱦᱟᱜ ᱟᱞᱮ ᱦᱚᱸ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱞᱟᱹᱭ ᱜᱚᱫᱚᱜᱼᱟ, ᱡᱟᱦᱟᱸ ᱫᱚ ᱯᱷᱤᱯᱛᱷ ᱥᱤᱰᱩᱞ ᱮᱨᱤᱭᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱢᱮᱱᱠᱷᱟᱱ ᱱᱚᱣᱟ ᱯᱷᱤᱯᱛᱷ ᱥᱤᱰᱩᱞ ᱮᱨᱤᱭᱟ ᱨᱮᱫᱚ ᱱᱤᱛᱚᱜ ᱧᱮᱞᱚᱜ ᱠᱟᱱᱟ ᱱᱟᱦᱟᱪᱟᱨ᱾ ᱢᱮᱱᱠᱷᱟᱱ ᱱᱚᱰᱮ ᱥᱚᱝᱵᱤᱫᱷᱟᱱ ᱠᱟᱹᱢᱤ ᱵᱟᱭ ᱮᱢᱮᱜᱼᱟ, ᱱᱚᱰᱮ ᱥᱚᱨᱠᱟᱨᱟᱜ ᱠᱟᱛᱷᱟ ᱱᱚᱰᱮ ᱟᱹᱫᱤᱵᱟᱹᱥᱤ ᱠᱚᱣᱟᱜ ᱠᱟᱛᱷᱟ ᱥᱚᱨᱠᱟᱨ ᱱᱚᱰᱮ ᱮᱵᱷᱚᱭᱮᱰᱮᱜᱼᱟ᱾ ᱪᱮᱫᱟᱜ? ᱪᱮᱫ ᱠᱷᱟᱹᱛᱤᱨ? ᱱᱚᱣᱟ ᱦᱚᱸ ᱟᱹᱰᱤ ᱢᱟᱨᱟᱝ ᱠᱩᱠᱞᱤ ᱨᱟᱠᱟᱵᱼᱟ᱾ ᱛᱮᱦᱮᱧ ᱥᱚᱝᱵᱤᱫᱷᱟᱱ ᱨᱮ ᱯᱩᱨᱟᱹ ᱡᱟᱦᱟᱸ ᱞᱮᱠᱟ ᱢᱮᱱᱟᱜᱼᱟ, 244(1) ᱢᱮᱱᱟᱜ ᱛᱟᱠᱚᱣᱟ, ᱯᱮᱥᱟ ᱮᱠᱴ ᱢᱮᱱᱟᱜ ᱛᱟᱠᱚᱣᱟ, ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚ ᱱᱚᱣᱟ ᱟᱹᱫᱤᱵᱟᱹᱥᱤ ᱨᱮᱱᱟᱜ ᱡᱟᱦᱟᱸ ᱛᱤᱱᱟᱹᱜ ᱡᱟᱭᱜᱟ ᱢᱮᱱᱟᱜᱼᱟ, ᱱᱚᱣᱟ ᱫᱚ ᱚᱠᱚᱭ ᱦᱚᱸ ᱵᱟᱠᱚ ᱦᱟᱛᱟᱣ ᱫᱟᱲᱮᱭᱟᱜᱼᱟ᱾ ᱢᱮᱱᱠᱷᱟᱱ ᱛᱮᱦᱮᱧ ᱱᱚᱰᱮ ᱥᱚᱨᱠᱟᱨ ᱡᱟᱦᱟᱸ ᱫᱚ ᱱᱚᱣᱟ ᱮᱵᱷᱚᱭᱮᱰᱮᱜᱼᱟ, ᱪᱮᱫᱟᱜ, ᱪᱮᱫ ᱠᱷᱟᱹᱛᱤᱨ? ᱱᱚᱣᱟ ᱟᱹᱰᱤ ᱢᱟᱨᱟᱝ ᱠᱟᱛᱷᱟ᱾ ᱱᱚᱰᱮ ᱟᱨᱦᱚᱸ ᱵᱩᱰᱷᱤ ᱟᱭᱳ ᱦᱚᱸ ᱱᱚᱰᱮ ᱢᱮᱱᱟᱜ ᱠᱤᱱᱟ, ᱩᱱᱠᱩ ᱵᱚᱱ ᱠᱩᱞᱤ ᱠᱤᱱᱟ᱾ ᱢᱟᱥᱮ ᱟᱹᱵᱤᱱ᱾ ᱱᱚᱣᱟ ᱠᱷᱟᱥ ᱡᱟᱭᱜᱟ ᱠᱟᱱᱟ᱾ ᱠᱷᱟᱥ ᱡᱟᱭᱜᱟ ᱫᱚ ᱡᱮ ᱢᱟᱱᱮ ᱤᱭᱟᱹ ᱟᱛᱱᱟᱜ ᱫᱟᱨᱮ ᱛᱟᱦᱮᱸ ᱠᱟᱱᱟ, ᱵᱷᱤᱲᱟᱹᱣ ᱵᱷᱤᱲᱟᱹᱣ ᱞᱩᱢᱟᱹᱝ ᱠᱚ ᱟᱰᱟ ᱞᱮᱫ ᱠᱚᱣᱟ᱾ ᱤᱧ ᱫᱚᱧ ᱧᱮᱞ ᱛᱤᱭᱳᱜ ᱟᱠᱟᱫᱼᱟ᱾ ᱟᱨ ᱡᱟᱦᱟᱸ ᱜᱮ ᱮᱠᱵᱟᱨᱮ ᱠᱷᱤᱨᱤ ᱢᱩᱲᱤ ᱦᱚᱸ ᱡᱚᱛᱚᱧ ᱡᱚᱢ ᱟᱠᱟᱫᱼᱟ ᱟᱨ ᱤᱧ ᱧᱮᱞ ᱟᱠᱟᱫᱼᱟ᱾ ᱱᱚᱣᱟ ᱫᱚ ᱠᱷᱟᱥ ᱡᱟᱭᱜᱟ ᱠᱟᱱᱟ ᱵᱮᱴᱟ᱾ ᱡᱩᱫᱤ ᱵᱩᱰᱷᱤ ᱟᱭᱳ, ᱡᱩᱫᱤ ᱱᱚᱣᱟ ᱠᱚ ᱨᱮᱡ ᱵᱚᱱ ᱠᱷᱟᱱ ᱪᱮᱫ ᱵᱤᱱ ᱞᱟᱹᱭᱟ? ᱟᱫᱚ ᱪᱮᱫ ᱵᱚᱱ ᱞᱟᱹᱭᱟ? ᱵᱟᱵᱚᱱ ᱮᱢᱚᱜ ᱫᱚ ᱵᱮᱴᱟ, ᱵᱟᱵᱚᱱ ᱮᱢᱚᱜ ᱜᱮᱭᱟ, ᱵᱟᱵᱚᱱ ᱮᱢᱚᱜᱼᱟ᱾ ᱚᱠᱟ ᱨᱮᱵᱚᱱ, ᱮᱱᱟᱝ ᱠᱷᱚᱱ ᱞᱮ ᱦᱚᱨᱦᱚ ᱟᱠᱟᱫ ᱫᱚ, ᱚᱠᱚᱭᱮ ᱨᱮᱡ ᱵᱚᱱᱟ ᱩᱱᱤ ᱛᱚᱵᱮ ᱟᱡ ᱵᱟᱭ ᱦᱚᱨᱦᱚ ᱞᱮᱜᱼᱟ? ᱟᱡ ᱮ ᱦᱚᱨᱦᱚ ᱠᱮᱭᱟ᱾ ᱚᱠᱚᱭ ᱪᱷᱟᱹᱛᱤᱠ ᱢᱤᱫᱴᱤᱡ ᱱᱚᱣᱟ ᱡᱟᱭᱜᱟᱭ ᱟᱹᱠᱷᱨᱤᱧ ᱟᱠᱟᱫᱼᱟ ᱢᱮᱱᱛᱮ ᱟᱯᱮᱭᱟᱜ ᱡᱟᱦᱟᱸ ᱛᱤᱱᱟᱹᱜ ᱚᱲᱟᱜ ᱠᱚ ᱫᱩᱣᱟᱹᱨ ᱠᱚ ᱡᱷᱚᱛᱚ ᱟᱹᱠᱷᱨᱤᱧ ᱪᱟᱵᱟ ᱟᱠᱟᱫᱼᱟ? ᱟᱫᱚ ᱚᱱᱟ ᱫᱚ ᱮᱱᱛᱮ ᱩᱱᱤ ᱢᱟ ᱵᱟᱭ ᱫᱮᱠᱷᱟᱜ ᱠᱟᱱ ᱫᱚ ᱵᱮᱴᱟ, ᱵᱟᱭ ᱫᱮᱠᱷᱟᱜ ᱠᱟᱱ ᱫᱚ ᱩᱱᱤ ᱢᱟ᱾ ᱩᱱᱤ ᱢᱟ ᱵᱟᱭ ᱫᱮᱠᱷᱟᱜ ᱠᱟᱱ, ᱩᱱᱤ ᱢᱟ ᱩᱠᱩ ᱩᱠᱩᱛᱮ ᱴᱟᱠᱟᱭ ᱮᱢᱮᱜᱼᱟ ᱟᱨ ᱢᱮᱱᱟ, "ᱦᱳᱭ, ᱤᱧᱟᱹᱜ ᱡᱟᱭᱜᱟ ᱠᱟᱱᱟ᱾" ᱟᱡᱟᱜ ᱫᱚ, ᱟᱞᱮ ᱧᱮᱞ ᱟᱠᱟᱫ ᱫᱚ ᱚᱱᱟ ᱫᱚ ᱟᱡᱟᱜ ᱫᱚ ᱵᱟᱝ ᱠᱟᱱᱟ᱾ ᱚᱱᱟ ᱫᱚ ᱟᱡᱟᱜ ᱠᱚᱫᱚ ᱵᱟᱝ ᱠᱟᱱᱟ᱾ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱨᱤᱛᱟ ᱢᱩᱨᱢᱩ᱾ ᱪᱮᱫ ᱱᱟᱦᱟᱜ ᱥᱚᱢᱚᱥᱥᱟ, ᱪᱮᱫ ᱥᱚᱢᱚᱥᱥᱟ ᱜᱷᱚᱴᱟᱣ ᱠᱟᱱᱟ ᱠᱟᱹᱴᱤᱡ ᱵᱤᱱ ᱞᱟᱹᱭᱟ? ᱥᱚᱢᱚᱥᱥᱟ ᱫᱚ ᱜᱷᱚᱴᱟᱣ ᱠᱟᱱᱟ, ᱱᱩᱠᱩ ᱵᱟᱨᱚᱢᱵᱟᱨ ᱠᱚ ᱪᱟᱞᱟᱜ ᱠᱟᱱᱟ, ᱚᱲᱟᱜ ᱫᱩᱣᱟᱹᱨ ᱠᱚ ᱨᱟᱹᱯᱩᱫᱟ, ᱱᱚᱣᱟ ᱠᱚ ᱢᱮᱱᱮᱜᱼᱟ ᱡᱮ ᱮᱯᱞᱤᱠᱮᱥᱚᱱ ᱫᱚ ᱟᱞᱮ ᱞᱮ ᱢᱮᱛᱟ ᱟᱠᱟᱫ ᱠᱚᱣᱟ ᱵᱟᱨᱚᱢᱵᱟᱨ, ᱤᱧ ᱱᱤᱡᱮ ᱛᱤᱸᱜᱩ ᱠᱟᱛᱮ ᱠᱷᱩᱫ ᱤᱧ ᱠᱩᱞᱤ ᱟᱠᱟᱫ ᱠᱚᱣᱟ, "ᱟᱪᱪᱷᱟ, ᱮᱯᱞᱤᱠᱮᱥᱚᱱ ᱵᱟᱞᱮ ᱧᱟᱢ ᱟᱠᱟᱫ, ᱪᱮᱫ ᱞᱮᱠᱟᱛᱮ ᱟᱯᱮ ᱚᱲᱟᱜ ᱫᱩᱣᱟᱹᱨ ᱯᱮ ᱨᱟᱹᱯᱩᱫ ᱛᱟᱞᱮᱭᱟ? ᱛᱟᱦᱚᱞᱮ ᱚᱲᱟᱜ ᱫᱩᱣᱟᱹᱨ ᱯᱮ ᱨᱟᱹᱯᱩᱫᱟ, ᱟᱯᱮ ᱡᱩᱫᱤ ᱵᱤᱱᱟᱹ ᱯᱟᱨᱢᱤᱥᱚᱱ ᱛᱮ ᱚᱲᱟᱜ ᱫᱩᱣᱟᱹᱨ ᱯᱮ ᱨᱟᱹᱯᱩᱫ ᱛᱟᱞᱮᱭᱟ, ᱚᱱᱟ ᱚᱱᱩᱥᱟᱨ ᱛᱟᱦᱚᱞᱮ ᱟᱞᱮ ᱦᱚᱸ ᱦᱚᱲ ᱞᱮ ᱛᱟᱦᱮᱱᱟ᱾" ᱛᱚ ᱩᱱ ᱥᱚᱢᱚᱭ ᱪᱮᱫ ᱫᱚᱦᱲᱟ ᱡᱩᱫᱤ ᱢᱟᱯ ᱯᱮ ᱦᱤᱡᱩᱜᱼᱟ, ᱤᱱᱟᱹ ᱥᱚᱠᱚᱴ ᱨᱮᱞᱤᱧ ᱢᱮᱛᱟᱜ ᱠᱚᱣᱟ, ᱫᱩᱥᱨᱟ ᱡᱩᱫᱤ ᱯᱮ ᱢᱟᱯᱟ, ᱩᱱ ᱥᱚᱢᱚᱭ ᱫᱚ ᱟᱞᱮ ᱦᱚᱸ ᱵᱟᱞᱮ ᱵᱚᱛᱚᱨᱟᱜᱼᱟ ᱡᱮ ᱠᱳᱨᱴ ᱠᱟᱪᱷᱟᱹᱨᱤ ᱪᱮᱫ ᱠᱟᱱᱟ, ᱱᱤᱛ ᱫᱷᱟᱹᱵᱤᱡ ᱫᱚ ᱤᱧ ᱫᱚ ᱵᱟᱹᱧ ᱵᱟᱲᱟᱭ ᱟᱠᱟᱫᱼᱟ᱾ ᱛᱚ ᱡᱮᱦᱮᱛᱩᱧ ᱵᱟᱲᱟᱭᱟ ᱡᱮ ᱱᱚᱣᱟ ᱫᱚ ᱜᱚᱲᱚᱢ ᱦᱟᱲᱟᱢ ᱵᱤᱫᱟᱹᱞ ᱠᱷᱚᱱ ᱡᱟᱭᱜᱟ ᱰᱤᱦᱤ ᱵᱟᱥᱛᱚᱵᱟᱲᱤ ᱠᱟᱱᱟ, ᱚᱱᱟ ᱠᱷᱟᱹᱛᱤᱨ ᱟᱞᱮ ᱚᱲᱟᱜ ᱡᱟᱭᱜᱟ ᱠᱟᱛᱮ ᱢᱮᱱᱟᱜ ᱞᱮᱭᱟ᱾ ᱱᱤᱛᱚᱜ ᱟᱯᱮ ᱦᱮᱡ ᱠᱟᱛᱮ ᱯᱮ ᱢᱮᱛᱟ ᱞᱮᱭᱟ ᱡᱮ ᱱᱚᱰᱮ ᱠᱷᱚᱱ ᱫᱚ ᱥᱟᱦᱟᱜ ᱯᱮ ᱟᱨ ᱱᱚᱣᱟ ᱡᱟᱭᱜᱟ ᱫᱚ ᱢᱟᱨᱣᱟᱲᱤ ᱦᱟᱛᱟᱣ ᱟᱠᱟᱫᱼᱟᱭ, ᱵᱟᱝᱟ ᱩᱢᱩᱠ ᱛᱩᱥᱩᱠ ᱤᱭᱟᱹ ᱠᱷᱚᱱ ᱱᱚᱣᱟ ᱦᱟᱭ ᱠᱳᱨᱴ ᱠᱷᱚᱱ ᱯᱟᱣᱟᱨᱮ ᱟᱹᱜᱩ ᱟᱠᱟᱫᱼᱟ, ᱱᱚᱣᱟ ᱠᱟᱛᱷᱟ ᱠᱚ ᱢᱮᱱ ᱠᱮᱜᱼᱟ᱾ ᱛᱟᱦᱚᱞᱮ ᱩᱱ ᱥᱚᱢᱚᱭ ᱢᱤᱫᱴᱟᱝ ᱛᱷᱟᱱᱟ ᱯᱩᱞᱤᱥ ᱵᱟᱞᱟᱧ ᱢᱮᱛᱟ ᱦᱟᱫᱮᱭᱟ, ᱢᱮᱛᱟᱭ ᱠᱟᱹᱱᱟᱹᱧ, "ᱴᱷᱤᱠ ᱜᱮᱭᱟ ᱥᱟᱨ, ᱟᱹᱵᱤᱱ ᱦᱚᱸ ᱴᱷᱤᱠ ᱜᱮᱭᱟ", ᱩᱱᱤ ᱦᱚᱸ ᱥᱟᱱᱛᱟᱲ ᱛᱮ ᱨᱚᱲ ᱠᱮᱜᱼᱟᱭ᱾ ᱟᱫᱚᱧ ᱢᱮᱛᱟᱭ ᱠᱟᱱᱟ, "ᱴᱷᱤᱠ ᱜᱮᱭᱟ ᱥᱟᱨ, ᱟᱹᱵᱤᱱ ᱡᱩᱫᱤ ᱵᱤᱱ ᱞᱟᱹᱭᱮᱜᱼᱟ, ᱫᱩᱥᱨᱟ ᱡᱩᱫᱤ ᱱᱚᱣᱟ ᱢᱟᱯ ᱵᱤᱱ ᱦᱤᱡᱩᱜᱼᱟ, ᱛᱟᱦᱚᱞᱮ ᱩᱱ ᱥᱚᱢᱚᱭ ᱫᱚ ᱟᱯᱮ ᱯᱮ ᱜᱩᱡᱩᱜ ᱟᱨ ᱟᱞᱮ ᱞᱮ ᱜᱩᱡᱩᱜ, ᱢᱟᱭᱟᱢ ᱜᱟᱰᱟ ᱞᱤᱸᱜᱤᱜᱼᱟ ᱱᱚᱰᱮ ᱫᱚ᱾ ᱱᱤᱭᱟᱹ ᱠᱟᱛᱷᱟ ᱞᱤᱧ ᱢᱮᱱ ᱛᱤᱭᱳᱜ ᱟᱠᱟᱫᱼᱟ᱾ ᱛᱤᱥ ᱠᱷᱚᱱᱟᱜ ᱱᱚᱝᱠᱟ ᱪᱟᱞᱟᱜ ᱠᱟᱱᱟ ᱱᱚᱰᱮ? ᱱᱚᱣᱟ ᱫᱚ ᱟᱹᱞᱤᱧ ᱛᱤᱥ ᱠᱷᱚᱱᱟᱜ ᱢᱮᱱᱛᱮ ᱫᱚ ᱢᱟᱲᱟᱝ ᱫᱚ ᱟᱸᱡᱚᱢ ᱟᱠᱟᱱᱟ, ᱢᱟᱯᱚ ᱫᱚ ᱟᱹᱞᱤᱧ 2013 ᱨᱮ ᱱᱚᱣᱟ ᱡᱟᱭᱜᱟ ᱞᱤᱧ ᱦᱮᱡ ᱟᱠᱟᱱᱟ᱾ ᱩᱱ ᱥᱚᱢᱚᱭ ᱤᱱᱟᱹ ᱯᱚᱨᱮ ᱠᱚ ᱢᱟᱯ ᱞᱮᱜᱼᱟ, ᱦᱮᱡ ᱞᱮᱱᱟ ᱠᱚ ᱱᱚᱣᱟ ᱥᱩᱲᱚ ᱨᱮ, ᱥᱩᱲᱚ ᱨᱮ ᱢᱤᱫ ᱫᱷᱟᱣ ᱠᱚ ᱢᱟᱯ ᱠᱚ ᱥᱮᱱ ᱞᱮᱱᱟ᱾ ᱩᱱ ᱥᱚᱢᱚᱭ ᱱᱚᱝᱠᱟ ᱴᱚᱞᱟ ᱦᱚᱲ ᱠᱚ ᱦᱮᱡ ᱠᱟᱛᱮ, ᱛᱟᱨᱯᱚᱨᱮ ᱩᱱᱤ ᱡᱚᱠᱷᱚᱱ ᱞᱮ ᱫᱮᱠᱷᱟᱣ ᱟᱫᱮᱭᱟ, ᱚᱱᱟ ᱢᱤᱫᱴᱟᱝ ᱦᱚᱧᱦᱟᱨᱤᱧ ᱦᱚᱲ ᱚᱱᱟ ᱥᱩᱨ ᱨᱮᱱᱟᱜ ᱯᱟᱴᱟᱭ ᱟᱹᱜᱩ ᱠᱮᱜᱼᱟ, ᱯᱟᱴᱟᱭ ᱧᱮᱞ ᱠᱮᱜᱼᱟ, ᱩᱱᱤ ᱦᱚᱧᱦᱟᱨᱤᱧᱟᱜ ᱯᱟᱴᱟᱭ ᱧᱮᱞ ᱠᱮᱫ ᱠᱷᱟᱱ, ᱚᱱᱟ ᱯᱟᱴᱟ ᱧᱮᱞ ᱠᱟᱛᱮ ᱩᱱᱤ ᱪᱮᱱ ᱯᱷᱮᱱ, ᱪᱮᱱ ᱠᱚ ᱤᱭᱟᱹ ᱠᱚ ᱡᱚᱛᱚ ᱥᱟᱢᱴᱟᱣ ᱠᱟᱛᱮ ᱢᱮᱱ ᱠᱮᱜᱼᱟ, "ᱱᱚᱰᱮ ᱫᱚ ᱵᱟᱝ ᱜᱟᱱᱚᱜᱼᱟ, ᱪᱚᱞᱚ ᱵᱚᱱ ᱪᱟᱞᱟᱜᱼᱟ᱾" ᱤᱱᱟᱹ ᱵᱩᱜᱤᱭᱮᱱᱟ, ᱱᱚᱜᱼᱚᱭ 4 ᱵᱚᱨᱥᱚ ᱯᱚᱞᱚᱢᱮᱱᱟ, 4 ᱵᱚᱨᱥᱚ ᱯᱚᱞᱚᱢ ᱠᱟᱛᱮ ᱟᱨᱦᱚᱸ ᱱᱤᱛᱚᱜ ᱱᱚᱜᱼᱚᱭ ᱠᱚ ᱥᱮᱱᱚᱜ ᱠᱟᱱᱟ᱾ ᱱᱤᱛ ᱫᱚᱦᱲᱟ ᱱᱚᱜᱼᱚᱭ ᱪᱟᱞᱟᱣᱮᱱᱟ ᱠᱚ, ᱱᱚᱣᱟ ᱯᱷᱮᱵᱽᱨᱩᱣᱟᱨᱤ ᱢᱟᱥ ᱠᱚ ᱢᱟᱯ ᱠᱮᱜᱼᱟ᱾ ᱯᱷᱮᱵᱽᱨᱩᱣᱟᱨᱤ ᱢᱟᱥ ᱠᱚ ᱢᱟᱯ ᱠᱮᱜᱼᱟ᱾ ᱛᱤᱱᱟᱹᱜ ᱦᱟᱥᱟ ᱪᱟᱞᱟᱜ ᱠᱟᱱᱟ ᱚᱸᱰᱮ ᱟᱯᱮᱭᱟᱜ? ᱟᱞᱮᱭᱟᱜ ᱦᱟᱥᱟ ᱫᱚ ᱪᱟᱞᱟᱣ ᱛᱮᱫᱚ ᱠᱚᱢ ᱫᱷᱟᱨᱟ ᱜᱮ ᱪᱟᱞᱟᱜ ᱠᱟᱱᱟ, ᱟᱨ ᱮᱱᱛᱮ ᱨᱮᱦᱚᱸ ᱚᱱᱟ ᱯᱩᱲᱤᱭᱟᱹ ᱩᱱᱟᱹᱜ ᱢᱟᱨᱟᱝ ᱢᱮᱱᱟᱜᱼᱟ, ᱚᱱᱟ ᱯᱩᱲᱤᱭᱟᱹ ᱫᱚ ᱡᱷᱚᱛᱚ ᱦᱚᱲᱟᱜ ᱥᱮ ᱴᱚᱞᱟ ᱥᱟᱨᱟ ᱦᱚᱲᱟᱜ ᱠᱟᱱ ᱛᱟᱞᱮᱭᱟ᱾ ᱚᱱᱟ ᱠᱷᱟᱹᱛᱤᱨ ᱟᱞᱮ ᱚᱱᱟ ᱯᱩᱲᱤᱭᱟᱹ ᱫᱚ ᱵᱟᱞᱮ ᱟᱲᱟᱜᱟ᱾ ᱟᱨ ᱚᱱᱟ ᱠᱷᱟᱹᱛᱤᱨ ᱟᱞᱮ ᱞᱮ ᱛᱤᱸᱜᱩ ᱟᱠᱟᱱᱟ ᱡᱮ ᱱᱤᱛᱚᱜ ᱫᱚ ᱡᱷᱚᱛᱚ ᱦᱚᱲ ᱚᱱᱟ ᱟᱞᱮ ᱫᱩᱜ ᱫᱚᱦᱚᱭ ᱞᱟᱹᱜᱤᱫ ᱞᱮ ᱨᱤᱠᱟᱹ ᱟᱠᱟᱫᱼᱟ᱾ ᱜᱟᱯᱟ ᱱᱟᱦᱟᱜ ᱱᱚᱣᱟ ᱡᱟᱦᱟᱸ ᱞᱮᱠᱟ ᱯᱩᱞᱤᱥ ᱯᱨᱚᱥᱟᱥᱚᱱ ᱠᱚ ᱦᱤᱡᱩᱜᱼᱟ, RI ᱛᱚᱦᱥᱤᱞᱫᱟᱨ ᱠᱚᱠᱚ ᱦᱤᱡᱩᱜᱼᱟ, ᱟᱯᱮᱭᱟᱜ ᱚᱲᱟᱜ ᱫᱩᱣᱟᱹᱨ ᱠᱚ ᱨᱟᱹᱯᱩᱫᱟ, ᱪᱮᱫ ᱞᱮᱠᱟᱱᱟᱜ ᱠᱟᱹᱢᱤ ᱦᱚᱨᱟ ᱯᱮ ᱦᱟᱛᱟᱣ ᱠᱟᱜᱼᱟ ᱟᱨ ᱚᱠᱚᱭᱟᱜ ᱥᱟᱦᱟᱡᱽᱡᱚ ᱯᱮ ᱦᱟᱛᱟᱣ ᱠᱟᱜᱼᱟ? ᱡᱮᱞᱟ ᱯᱤᱥᱟ ᱠᱚᱢᱤᱴᱤᱭᱟᱜ ᱥᱟᱦᱟᱡᱽᱡᱚ ᱞᱤᱧ ᱦᱟᱛᱟᱣ ᱟᱠᱟᱫᱼᱟ᱾ ᱚᱱᱟ ᱥᱟᱦᱟᱡᱽᱡᱚ ᱤᱫᱤ ᱠᱟᱛᱮ ᱜᱮ ᱛᱮᱦᱮᱧ ᱟᱞᱮ ᱛᱤᱸᱜᱩ ᱠᱮᱴᱮᱡᱚᱜ ᱠᱟᱱᱟᱞᱮ᱾ ᱟᱨ ᱵᱟᱝ ᱯᱮᱥᱟ ᱠᱷᱩᱱᱴᱤ ᱦᱚᱸᱞᱮ ᱛᱤᱸᱜᱩ ᱟᱠᱟᱫᱼᱟ᱾ ᱚᱱᱟ ᱯᱮᱥᱟ ᱠᱷᱩᱱᱴᱤ ᱦᱚᱸ ᱱᱤᱛᱚᱜ ᱧᱮᱞ ᱠᱟᱛᱮ ᱵᱟᱠᱚ ᱢᱟᱱᱟᱣ ᱵᱟᱛᱟᱣᱮᱫᱼᱟ, ᱟᱠᱚ ᱠᱚ ᱥᱚᱦᱚᱨ ᱥᱮᱴᱮᱨᱚᱜ ᱠᱟᱱ ᱜᱮᱭᱟ᱾ ᱚᱱᱟ ᱠᱷᱟᱹᱛᱤᱨ ᱛᱮᱦᱮᱧ ᱛᱷᱟᱱᱟ ᱛᱮᱞᱮ ᱦᱮᱡ ᱞᱮᱱᱟ᱾ ᱛᱷᱟᱱᱟ ᱛᱮᱞᱮ ᱦᱮᱡ ᱞᱮᱱᱟ, ᱛᱷᱟᱱᱟ ᱨᱮ ᱢᱮᱛᱟᱫ ᱞᱮᱭᱟ ᱠᱚ ᱡᱮ ᱱᱚᱰᱮ ᱫᱚ ᱱᱚᱣᱟ ᱠᱚᱫᱚ ᱨᱚᱯᱚᱲᱚᱜ ᱫᱚ ᱵᱟᱭ ᱜᱟᱱᱚᱜ ᱠᱟᱱᱟ, ᱱᱚᱣᱟ ᱫᱚ ᱦᱟᱭᱠᱳᱨᱴ ᱯᱟᱣᱟᱨ ᱮ ᱮᱢ ᱟᱠᱟᱫᱼᱟ ᱡᱮ ᱟᱯᱮ ᱫᱚ ᱛᱩᱥᱤᱞ ᱚᱯᱷᱤᱥ ᱪᱟᱞᱟᱜ ᱯᱮ ᱟᱨ ᱵᱟᱝ ᱦᱟᱭᱠᱳᱨᱴ ᱪᱟᱞᱟᱜ ᱯᱮ, ᱱᱚᱣᱟ ᱫᱚ ᱚᱸᱰᱮ ᱜᱮᱯᱮ ᱵᱤᱪᱟᱹᱨ ᱫᱟᱲᱮᱭᱟᱜᱼᱟ, ᱟᱞᱮ ᱫᱚ ᱱᱚᱣᱟ ᱫᱚ ᱱᱚᱰᱮ ᱛᱷᱟᱱᱟ ᱨᱮᱫᱚ ᱵᱟᱭ ᱦᱩᱭᱩᱜᱼᱟ᱾ ᱚᱱᱠᱟ ᱱᱚᱰᱮ ᱢᱤᱫᱴᱮᱱ ᱜᱚᱢᱠᱮ ᱵᱚᱱ ᱧᱟᱢᱮ ᱠᱟᱱᱟ᱾ ᱢᱟᱥᱮ ᱜᱚᱢᱠᱮ, ᱟᱹᱵᱤᱱᱟᱜ ᱧᱩᱛᱩᱢ ᱵᱤᱱ ᱞᱟᱹᱭᱟ ᱟᱨ ᱟᱹᱵᱤᱱᱟᱜ ᱟᱹᱛᱩ ᱫᱤᱥᱚᱢ ᱠᱟᱛᱷᱟ ᱵᱤᱱ ᱞᱟᱹᱭᱟ᱾ ᱟᱞᱮ ᱫᱟᱢᱳᱫᱚᱨᱯᱩᱨ ᱢᱩᱱᱩᱰᱤ, ᱤᱱᱟᱹ ᱯᱚᱨᱮ ᱱᱤᱛᱚᱜ ᱫᱚ ᱥᱤᱨᱟᱢᱰᱤ ᱨᱮ ᱦᱮᱱᱟᱜ ᱟᱠᱟᱫ ᱞᱤᱧᱟ᱾ ᱢᱩᱱᱩᱰᱤ ᱨᱮᱞᱤᱧ ᱛᱟᱦᱮᱸ ᱠᱟᱱᱟ᱾ ᱛᱤᱱᱟᱹᱜ ᱚᱲᱟᱜ ᱢᱮᱱᱟᱜ ᱯᱮᱭᱟ ᱚᱱᱟ ᱵᱟᱨᱭᱟ? ᱚᱸᱰᱮ ᱫᱚ ᱫᱟᱢᱳᱫᱚᱨᱯᱩᱨ, ᱥᱤᱨᱟᱢᱰᱤ ᱛᱤᱱᱟᱹᱜ ᱚᱲᱟᱜ ᱢᱮᱱᱟᱜ ᱯᱮᱭᱟ? ᱫᱟᱢᱳᱫᱚᱨᱯᱩᱨ ᱫᱚ ᱟᱹᱰᱤ ᱢᱟᱨᱟᱝ ᱢᱚᱣᱡᱟ ᱠᱟᱱᱟ᱾ ᱚᱸᱰᱮ ᱫᱚ ᱟᱴᱴᱤ ᱟᱹᱛᱩ ᱦᱮᱱᱟᱜ ᱟᱠᱟᱫᱼᱟ᱾ ᱟᱴᱴᱤ ᱟᱹᱛᱩ ᱵᱷᱤᱛᱨᱤ ᱨᱮ ᱟᱞᱮ ᱫᱚ, ᱢᱟᱱᱮ, ᱟᱞᱮ ᱚᱠᱟ ᱦᱮᱱᱟᱜ ᱞᱮᱭᱟ, ᱚᱸᱰᱮ ᱫᱚ, ᱢᱟᱱᱮ, ᱟᱴᱴᱤ ᱟᱹᱛᱩ ᱵᱷᱤᱛᱨᱤ ᱨᱮ ᱟᱞᱮ ᱥᱟᱱᱛᱟᱲ ᱦᱮᱱᱟᱜ ᱟᱠᱟᱫ ᱞᱮᱭᱟ᱾ ᱚᱱᱟ ᱢᱤᱫᱴᱮᱱ ᱴᱚᱞᱟ, ᱚᱱᱟ ᱱᱟᱜ ᱢᱩᱱᱩᱰᱤ, ᱥᱤᱨᱟᱢᱰᱤ, ᱫᱟᱢᱳᱫᱚᱨ, ᱛᱟᱨᱯᱚᱨᱮ ᱟᱨ ᱢᱤᱫᱴᱟᱝ ᱴᱚᱞᱟ ᱦᱮᱱᱟᱜ ᱟᱠᱟᱫ, ᱚᱱᱟ ᱫᱚ ᱡᱷᱚᱨᱱᱟᱥᱟᱹᱭ᱾ ᱡᱷᱚᱨᱱᱟᱥᱟᱹᱭ ᱨᱮᱫᱚ ᱠᱷᱟᱲᱭᱟ ᱟᱨ ᱢᱩᱰᱟᱹ ᱠᱚ ᱢᱮᱥᱟ ᱠᱟᱛᱮ ᱦᱮᱱᱟᱜ ᱟᱠᱟᱫ ᱠᱚᱣᱟ, ᱥᱟᱱᱛᱟᱲ ᱦᱚᱸ᱾ ᱟᱨ ᱢᱤᱫᱴᱟᱝ ᱴᱚᱞᱟ ᱦᱮᱱᱟᱜᱼᱟ ᱫᱤᱜᱩᱥᱟᱹᱭ, ᱚᱱᱟ ᱨᱮᱫᱚ ᱟᱵᱚ ᱢᱩᱰᱟᱹ ᱦᱚᱲ ᱦᱮᱱᱟᱜ ᱟᱠᱟᱫ ᱠᱚ ᱛᱟᱵᱚᱱᱟ ᱡᱟᱹᱥᱛᱤ᱾ ᱟᱨ ᱚᱱᱟ ᱠᱚᱨᱮ ᱪᱷᱟᱹᱛᱤᱠ ᱠᱤᱪᱷᱩ ᱠᱚ ᱚᱲᱟᱜ ᱟᱠᱟᱫᱼᱟ᱾ ᱦᱳᱭ, ᱱᱚᱜᱼᱚᱭ ᱡᱟᱦᱟᱸ ᱞᱮᱠᱟ ᱡᱟᱭᱜᱟ ᱨᱮᱡ ᱠᱟᱛᱷᱟ, ᱱᱚᱣᱟ ᱛᱤᱱᱟᱹᱜ ᱥᱮᱨᱢᱟ ᱠᱷᱚᱱᱟᱜ ᱱᱚᱣᱟ ᱤᱭᱟᱹ ᱪᱟᱞᱟᱜ ᱠᱟᱱᱟ? ᱱᱚᱣᱟ ᱫᱚ 5 ᱵᱚᱨᱥᱚ ᱜᱟᱱ ᱦᱩᱭᱩᱜ ᱠᱟᱱᱟ ᱡᱟᱭᱜᱟ᱾ ᱩᱱᱫᱤᱱ ᱪᱮᱫ ᱯᱮ ᱪᱤᱠᱟᱹᱭᱮᱫ ᱛᱟᱦᱮᱸᱫ? ᱩᱱ ᱡᱚᱦᱚᱜ ᱦᱚᱸ ᱱᱚᱝᱠᱟ ᱛᱷᱟᱱᱟ ᱠᱚ ᱦᱚᱦᱚᱣᱟᱫ ᱞᱮᱭᱟ, ᱛᱷᱟᱱᱟ ᱨᱮ ᱰᱤᱥᱟᱭᱤᱰ ᱮᱱᱟ ᱡᱮ ᱚᱱᱟ ᱡᱟᱭᱜᱟ ᱫᱚ ᱟᱡᱟᱜ ᱫᱚ ᱵᱟᱝ ᱠᱟᱱᱟ ᱢᱮᱱᱛᱮ᱾ ᱵᱟᱝ ᱠᱟᱱᱟ ᱢᱮᱱᱛᱮ ᱯᱮ ᱰᱤᱥᱟᱭᱤᱰ ᱠᱮᱜᱼᱟ? ᱰᱤᱥᱟᱭᱤᱰ ᱠᱮᱜᱼᱟ᱾ ᱟᱨ ᱤᱧ ᱫᱚ ᱚᱱᱟ ᱫᱚ ᱜᱳᱨᱳᱢᱳᱦᱚᱱ ᱥᱮᱴᱷᱤ ᱚᱱᱟ ᱫᱚᱭ ᱯᱷᱟᱭᱥᱟᱞᱟ ᱮᱢ ᱠᱮᱜᱼᱟ ᱡᱮ ᱤᱧ ᱫᱚ ᱚᱱᱟ ᱡᱟᱭᱜᱟ ᱫᱚ ᱟᱫᱚ ᱵᱟᱹᱧ ᱢᱟᱯᱟ, ᱚᱱᱟ ᱡᱟᱭᱜᱟ ᱫᱚ ᱤᱧᱟᱹᱜ ᱫᱚ ᱵᱟᱝ ᱠᱟᱱᱟ, ᱟᱫᱚ ᱵᱟᱹᱧ ᱢᱟᱯᱟ᱾ ᱟᱨᱦᱚᱸ ᱱᱤᱛᱚᱜ ᱫᱚ ᱚᱱᱟ ᱡᱟᱭᱜᱟ ᱟᱹᱠᱷᱨᱤᱧ ᱠᱮᱜᱼᱟ ᱟᱨ ᱢᱤᱫ ᱦᱚᱲ ᱴᱷᱮᱱ, ᱩᱱᱤ ᱫᱚ ᱦᱩᱭᱩᱜ ᱠᱟᱱᱟ ᱜᱳᱨᱳᱢᱳᱦᱚᱱ ᱥᱮᱴᱷᱤ ᱱᱟᱦᱟᱜ ᱟᱹᱠᱷᱨᱤᱧ ᱠᱮᱜᱼᱟ᱾ ᱩᱱᱤ ᱫᱚ ᱠᱚᱢᱚᱞ ᱠᱩᱢᱟᱨ ᱯᱟᱥᱣᱟᱱ ᱱᱤᱣᱟᱞ᱾ ᱩᱱᱤ ᱱᱤᱛᱚᱜ ᱟᱡ ᱮ ᱫᱟᱹᱵᱤᱭᱮᱜᱼᱟ, ᱤᱧᱟᱹᱜ ᱡᱟᱭᱜᱟ ᱟᱲᱟᱜ ᱠᱟᱜ ᱛᱤᱧ ᱯᱮ᱾ ᱩᱱᱤ ᱱᱟᱦᱟᱜ, ᱩᱱᱤ ᱥᱮᱴᱷᱤ ᱱᱟᱦᱟᱜ ᱟᱹᱠᱷᱨᱤᱧ ᱠᱮᱜᱼᱟ, ᱦᱟᱹᱱᱤ ᱠᱚᱢᱚᱞ ᱠᱩᱢᱟᱨ ᱯᱟᱥᱣᱟᱱ ᱱᱤᱣᱟᱞ᱾ ᱩᱱᱤ ᱴᱷᱮᱱᱮ ᱟᱹᱠᱷᱨᱤᱧ ᱠᱮᱜᱼᱟ᱾ ᱩᱱᱤ ᱟᱫᱚᱭ ᱢᱮᱱᱮᱜᱼᱟ, ᱱᱚᱣᱟ ᱡᱟᱭᱜᱟ ᱟᱢ, ᱟᱯᱮ ᱛᱤᱱᱟᱹᱜ ᱯᱮ ᱚᱲᱟᱜ ᱟᱠᱟᱫ ᱤᱧᱟᱹᱜ ᱡᱟᱭᱜᱟ ᱨᱮ, ᱟᱯᱮ ᱱᱚᱰᱮ ᱠᱷᱚᱱ ᱥᱟᱦᱟᱜ ᱯᱮ ᱢᱮᱱᱛᱮ᱾ ᱟᱞᱮ ᱢᱤᱫ ᱡᱚᱠᱷᱟᱡ ᱱᱳᱴᱤᱥ ᱟᱫ ᱞᱮ ᱛᱟᱦᱮᱸᱫ, ᱟᱫᱚ ᱱᱳᱴᱤᱥ ᱠᱮᱫ ᱠᱷᱟᱱ ᱢᱮᱱᱮᱜᱼᱟ, ᱟᱞᱮ ᱢᱟ ᱟᱵᱚᱣᱟᱜ ᱢᱟ ᱩᱱ ᱡᱚᱦᱚᱜ ᱵᱚ ᱯᱷᱟᱭᱥᱟᱞᱟ ᱠᱮᱜᱼᱟ ᱯᱩᱨᱟᱹ ᱤᱭᱟᱹᱨᱮ, ᱟᱨ ᱪᱮᱫ ᱠᱷᱟᱹᱛᱤᱨ ᱱᱳᱴᱤᱥ ᱟᱵᱚᱱ ᱠᱟᱱᱟ? ᱵᱟᱝᱟ ᱛᱟᱵᱚᱱᱟ᱾ ᱟᱫᱚ ᱵᱟᱞᱮ ᱦᱮᱡ ᱞᱮᱱᱟ᱾ ᱵᱟᱞᱮ ᱦᱮᱡ ᱞᱮᱱᱠᱷᱟᱱ ᱟᱫᱚ ᱠᱳᱨᱴ ᱨᱮ ᱵᱟᱞᱮ ᱦᱟᱹᱡᱤᱨ ᱞᱮᱱᱟ᱾ ᱟᱫᱚ ᱚᱱᱟ ᱫᱚ ᱳᱣᱟᱱ ᱥᱟᱭᱤᱰ ᱤᱭᱟᱹᱭᱮᱱᱟ, ᱠᱮᱥ ᱮ ᱰᱤᱜᱽᱨᱤ ᱠᱮᱜᱼᱟ᱾ ᱛᱟᱨᱯᱚᱨᱮ ᱟᱫᱚ ᱰᱤᱜᱽᱨᱤ ᱠᱟᱛᱮ ᱱᱤᱛᱚᱜ ᱚᱱᱟ ᱜᱮ ᱱᱟᱦᱟᱜ ᱰᱤᱜᱽᱨᱤ ᱠᱟᱛᱮ ᱱᱤᱛᱚᱜ ᱫᱚ ᱟᱫᱚ ᱚᱲᱟᱜ ᱮ ᱨᱟᱹᱯᱩᱫ ᱫᱟ᱾ ᱞᱟᱹᱭᱟ, ᱡᱩᱫᱤ ᱚᱲᱟᱜ ᱮ ᱨᱟᱹᱯᱩᱫᱟ ᱠᱷᱟᱱ ᱟᱯᱮᱭᱟᱜ ᱜᱟᱯᱟ ᱡᱟᱦᱟᱸ ᱞᱮᱠᱟ ᱜᱟᱯᱟ ᱨᱟᱹᱯᱩᱫ, ᱪᱮᱫ ᱞᱮᱠᱟᱱᱟᱜ ᱥᱟᱯᱲᱟᱣ ᱪᱟᱞᱟᱜ ᱠᱟᱱ ᱛᱟᱯᱮᱭᱟ ᱟᱯᱮᱭᱟᱜ? ᱜᱟᱯᱟ ᱚᱠᱚᱭ ᱠᱚᱣᱟᱜ ᱜᱚᱲᱚ ᱠᱚ ᱪᱟᱞᱟᱜ ᱠᱟᱱᱟ? ᱜᱟᱯᱟ ᱫᱚ ᱟᱞᱮ ᱵᱟᱞᱮ ᱨᱟᱹᱯᱩᱫ ᱦᱚᱪᱚᱣᱟᱭᱟ᱾ ᱟᱞᱮ ᱢᱚᱱᱮ ᱟᱠᱟᱫ ᱡᱮ ᱱᱚᱣᱟ ᱚᱲᱟᱜ ᱫᱚ ᱵᱟᱭ ᱨᱟᱹᱯᱩᱫ ᱫᱟᱲᱮᱭᱟᱜᱼᱟ ᱟᱨ ᱚᱱᱟ ᱡᱟᱭᱜᱟ ᱦᱚᱸ ᱵᱟᱭ ᱤᱫᱤ ᱫᱟᱲᱮᱭᱟᱜᱼᱟ᱾ ᱡᱩᱫᱤ ᱤᱫᱤ ᱠᱷᱟᱱ? ᱤᱫᱤ ᱞᱟᱜᱟᱫ ᱪᱟᱱᱥ ᱜᱮ ᱵᱟᱞᱮ ᱮᱢᱟᱭᱟ᱾ ᱡᱩᱫᱤ ᱤᱫᱤ ᱠᱷᱟᱱ ᱪᱮᱫ ᱯᱮ ᱪᱤᱠᱟᱹᱭᱟ? ᱚᱱᱟ ᱞᱟᱜᱟᱫ ᱛᱮᱫᱚ ᱱᱤᱛᱚᱜ ᱟᱵᱚ ᱯᱮᱥᱟ ᱜᱨᱟᱢ ᱥᱚᱵᱷᱟ ᱨᱮᱱ ᱦᱚᱲ ᱠᱚ ᱜᱚᱲᱚ ᱟᱠᱟᱫ ᱵᱚᱱᱟ, ᱩᱱᱠᱩ ᱫᱟᱨᱟ ᱛᱮ ᱛᱤᱱᱟᱹᱜ ᱥᱚᱢᱵᱷᱚᱵᱚᱜ ᱠᱟᱱᱟ ᱚᱱᱟ ᱠᱟᱹᱢᱤ ᱠᱚᱨᱟᱣ ᱠᱟᱛᱮᱫ ᱵᱚ ᱫᱮᱠᱷᱟᱣ ᱟᱠᱚᱣᱟ᱾ ᱯᱮᱥᱟ ᱜᱨᱟᱢ ᱥᱚᱵᱷᱟ ᱨᱮᱱᱟᱝ ᱡᱟᱦᱟᱸ ᱜᱮ ᱱᱤᱭᱚᱢ ᱢᱮᱱᱟᱜᱼᱟ, ᱚᱱᱟ ᱤᱫᱤ ᱠᱟᱛᱮᱫ ᱟᱵᱚ ᱵᱚ ᱢᱩᱠᱟᱵᱤᱞᱟᱭᱟ ᱟᱨ ᱵᱚ ᱫᱟᱲᱮᱭᱟᱜᱼᱟ ᱢᱮᱱᱛᱮ ᱟᱹᱞᱤᱧᱟᱜ ᱟᱥᱟ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱞᱟᱹᱭ ᱜᱚᱫᱟ ᱵᱚᱱ, ᱢᱤᱫᱴᱮᱡ ᱡᱟᱭᱜᱟ, ᱱᱚᱣᱟ ᱫᱚ ᱢᱤᱫᱴᱮᱡ ᱡᱟᱦᱟᱸ ᱞᱮᱠᱟ ᱢᱤᱫᱴᱮᱡ ᱢᱮᱱᱟᱜᱼᱟ, ᱪᱷᱟᱹᱛᱤᱠ ᱢᱮᱱᱟᱜ ᱠᱚᱣᱟ, ᱟᱹᱰᱤᱜᱟᱱ ᱪᱷᱟᱹᱛᱤᱠ ᱢᱮᱱᱟᱜ ᱠᱚᱣᱟ᱾ ᱛᱚ ᱚᱱᱠᱟ ᱜᱮ ᱟᱫᱟᱨ ᱠᱟᱥᱴ ᱦᱤᱥᱟᱹᱵ ᱱᱚᱣᱟ ᱡᱟᱭᱜᱟ ᱫᱚ ᱟᱹᱠᱷᱨᱤᱧᱚᱜᱼᱟ᱾ ᱢᱮᱱᱠᱷᱟᱱ ᱢᱤᱫᱴᱮᱡ ᱞᱟᱹᱭ ᱜᱚᱫᱚᱜᱼᱟ, ᱢᱤᱫᱴᱮᱡ ᱥᱟᱱᱛᱟᱲ ᱴᱷᱮᱱ ᱠᱷᱚᱱᱟᱜ ᱪᱷᱟᱹᱛᱤᱠ ᱫᱚ ᱦᱟᱥᱟ ᱵᱟᱭ ᱠᱤᱨᱤᱧ ᱫᱟᱲᱮᱭᱟᱜᱼᱟ, ᱢᱮᱱᱠᱷᱟᱱ ᱪᱷᱟᱹᱛᱤᱠ ᱴᱷᱮᱱ ᱠᱷᱚᱱᱟᱜ ᱥᱟᱱᱛᱟᱲ ᱫᱚ ᱦᱟᱥᱟᱭ ᱠᱤᱨᱤᱧ ᱫᱟᱲᱮᱭᱟᱜᱼᱟ᱾ ᱚᱱᱠᱟ ᱧᱮᱞ ᱠᱟᱱᱟ, ᱢᱤᱫᱴᱤᱡ ᱥᱮᱴᱷᱤ ᱠᱟᱱᱟ, ᱡᱟᱦᱟᱸ ᱫᱷᱩᱵᱤ ᱠᱟᱱᱟ, ᱫᱷᱩᱵᱤ ᱜᱮ ᱢᱤᱫᱴᱤᱡ ᱟᱹᱠᱷᱨᱤᱧ ᱠᱟᱣᱫᱮᱭᱟᱭ ᱢᱟᱨᱣᱟᱲᱤ᱾ ᱢᱮᱱᱠᱷᱟᱱ ᱱᱚᱣᱟ ᱫᱚ ᱪᱮᱫ ᱞᱮᱠᱟᱛᱮ? ᱱᱚᱣᱟ ᱢᱟ ᱵᱟᱭ ᱦᱩᱭ ᱫᱟᱲᱮᱭᱟᱜᱼᱟ᱾ ᱮᱱᱠᱷᱟᱱ ᱢᱟᱨᱣᱟᱲᱤ ᱴᱷᱮᱱ ᱠᱷᱚᱱᱟᱜ ᱫᱚ ᱫᱷᱩᱵᱤ ᱫᱚ ᱠᱤᱨᱤᱧ ᱫᱟᱲᱮᱭᱟᱜᱼᱟ, ᱮᱱᱠᱷᱟᱱ ᱫᱷᱩᱵᱤ ᱴᱷᱮᱱ ᱠᱷᱚᱱᱟᱜ ᱢᱟᱨᱣᱟᱲᱤ ᱫᱚ ᱵᱟᱭ ᱠᱤᱨᱤᱧ ᱫᱟᱲᱮᱭᱟᱜᱼᱟ᱾ ᱱᱚᱰᱮ ᱧᱮᱞᱚᱜ ᱠᱟᱱᱟ, ᱱᱚᱣᱟ ᱨᱮᱱᱟᱜ ᱦᱮᱨᱯᱷᱮᱨ ᱧᱮᱞᱚᱜ ᱠᱟᱱᱟ᱾ ᱡᱟᱦᱟᱸ ᱫᱚ ᱱᱚᱰᱮ ᱡᱟᱦᱟᱸ ᱛᱤᱱᱟᱹᱜ RI ᱠᱚ ᱢᱮᱱᱟᱜ ᱠᱚᱣᱟ, ᱛᱚᱦᱥᱤᱞᱫᱟᱨ ᱠᱚ ᱢᱮᱱᱟᱜ ᱠᱚᱣᱟ, ᱟᱨ ᱱᱚᱰᱮ ᱡᱟᱦᱟᱸ ᱫᱚ ᱥᱚᱵ ᱠᱚᱞᱮᱠᱴᱚᱨ ᱢᱮᱱᱟᱜ ᱠᱤᱱᱟ, ᱢᱮᱱᱠᱷᱟᱱ ᱱᱚᱣᱟ ᱵᱷᱤᱛᱤᱨ ᱨᱮ ᱟᱹᱰᱤ ᱢᱟᱨᱟᱝ ᱥᱚᱲᱚᱡᱚᱱᱛᱨᱚ ᱪᱟᱞᱟᱜ ᱠᱟᱱᱟ᱾ ᱟᱨ ᱱᱚᱣᱟ ᱥᱚᱲᱚᱡᱚᱱᱛᱨᱚ ᱠᱟᱛᱮᱫ ᱜᱮ ᱱᱚᱰᱮ ᱠᱚ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱯᱮ ᱚᱲᱟᱜ ᱢᱮᱱᱟᱜᱼᱟ, ᱥᱟᱶᱛᱮ ᱱᱚᱰᱮᱱᱟᱜ ᱦᱟᱴ ᱢᱮᱱᱟᱜᱼᱟ, 7 ᱮᱠᱚᱨ ᱜᱟᱱ ᱦᱟᱥᱟ ᱢᱮᱱᱟᱜᱼᱟ, ᱩᱱᱠᱩ ᱠᱚ ᱨᱮᱡᱮᱫ ᱠᱚᱣᱟ᱾ ᱱᱚᱣᱟ ᱫᱚ ᱯᱩᱨᱟᱹ ᱯᱨᱤ ᱯᱞᱟᱱ ᱢᱮᱱᱟᱜᱼᱟ ᱱᱚᱣᱟ ᱫᱚ, ᱡᱟᱦᱟᱸ ᱫᱚ ᱱᱚᱰᱮ ᱫᱚ ᱱᱩᱠᱩ ᱟᱹᱫᱤᱵᱟᱹᱥᱤ ᱠᱚ ᱟᱹᱰᱤ ᱜᱟᱱ ᱠᱚ ᱴᱚᱨᱪᱟᱨᱮᱫ ᱠᱚᱣᱟ᱾ ᱢᱮᱱᱠᱷᱟᱱ ᱛᱮᱦᱮᱧ ᱱᱩᱠᱩ ᱟᱹᱫᱤᱵᱟᱹᱥᱤ ᱛᱮᱦᱮᱧ ᱱᱩᱠᱩ ᱟᱹᱰᱤ ᱦᱟᱨᱠᱮᱛ ᱨᱮ ᱢᱮᱱᱟᱜ ᱠᱚᱣᱟ ᱟᱨ ᱱᱩᱠᱩ ᱟᱹᱫᱤᱵᱟᱹᱥᱤ ᱠᱚ ᱛᱮᱦᱮᱧ ᱠᱚ ᱨᱮᱡ ᱦᱚᱪᱚᱜ ᱠᱟᱱᱟ᱾ ᱚᱱᱟ ᱥᱟᱶᱛᱮ ᱡᱟᱦᱟᱸ ᱵᱚᱱ ᱞᱟᱹᱭ ᱜᱚᱫᱟ, ᱱᱩᱠᱩ 500 ᱥᱮᱨᱢᱟ ᱞᱟᱦᱟ ᱠᱷᱚᱱᱟᱜ ᱢᱮᱱᱟᱜ ᱠᱚᱣᱟ, ᱢᱮᱱᱠᱷᱟᱱ ᱛᱮᱦᱮᱧ ᱚᱱᱟ ᱡᱟᱭᱜᱟ ᱨᱮᱜᱮ ᱛᱟᱦᱮᱸ ᱠᱟᱛᱮ ᱱᱤᱛᱚᱜ ᱟᱠᱚᱣᱟᱜ ᱜᱷᱟᱨᱚᱸᱡᱽ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱚᱸᱰᱮ ᱠᱚ ᱚᱲᱟᱜ ᱫᱩᱣᱟᱹᱨ ᱠᱟᱛᱮ ᱛᱮᱦᱮᱧ ᱜᱤᱨᱟᱹᱵᱟᱹᱥᱤ ᱠᱟᱛᱮ ᱢᱮᱱᱟᱜ ᱠᱚᱣᱟ᱾ ᱥᱟᱶᱛᱮ ᱛᱮᱦᱮᱧ ᱱᱩᱠᱩ ᱟᱹᱫᱤᱵᱟᱹᱥᱤ ᱚᱸᱰᱮ ᱠᱷᱚᱱᱟᱜ ᱠᱚ ᱞᱟᱜᱟᱭᱮᱫ ᱠᱚᱣᱟ᱾ ᱱᱚᱣᱟ ᱫᱚ ᱢᱤᱫᱴᱮᱱ ᱟᱹᱰᱤ ᱢᱟᱨᱟᱝ ᱥᱚᱲᱚᱡᱚᱱᱛᱨᱚ ᱠᱟᱱᱟ᱾ ᱥᱟᱶᱛᱮ ᱡᱟᱦᱟᱸ ᱵᱚᱱ ᱞᱟᱹᱭ ᱜᱚᱫᱟ, ᱱᱚᱰᱮ ᱥᱚᱨᱠᱟᱨᱟᱜ ᱦᱚᱸ ᱠᱤᱪᱷᱤ ᱜᱟᱱ ᱱᱚᱰᱮ ᱛᱟᱦᱮᱸ ᱫᱚᱦᱚᱜ ᱠᱟᱱᱟ, ᱟᱡᱟᱜ ᱢᱤᱫᱴᱤᱡ ᱥᱚᱲᱚᱡᱚᱱᱛᱨᱚ ᱛᱟᱦᱮᱸ ᱜᱚᱫᱚᱜ ᱠᱟᱱᱟ᱾ ᱢᱟ ᱛᱚᱵᱮ ᱥᱟᱱᱟᱢ ᱠᱚ ᱡᱚᱦᱟᱨ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾